মানে মা আমাকে আগে স্বপ্ন দিচ্ছিল। ᱦᱮᱸ, ᱱᱚᱸᱰᱮ ᱫᱚ ᱟᱞᱮᱨᱮᱱ ᱜᱩᱨᱩ ᱟᱭᱳ ᱢᱮᱱᱟᱭᱟ, ᱱᱩᱭ ᱜᱩᱨᱩ ᱟᱭᱳ ᱜᱮ ᱯᱩᱡᱟᱹᱭ ᱛᱟᱞᱮᱭᱟᱭ᱾ ᱧᱩᱛᱩᱢ ᱛᱟᱭ ᱫᱚ ᱥᱚᱨᱚᱥᱚᱛᱤ ᱦᱟᱸᱥᱫᱟ, ᱩᱱᱤᱜᱮ ᱯᱩᱡᱟᱹᱭᱟᱭ᱾ ᱟᱫᱚ ᱟᱞᱮ ᱫᱚ ᱩᱱᱤ ᱥᱟᱶᱛᱮ ᱜᱚᱲᱚ ᱥᱚᱯᱚᱦᱚᱫ ᱞᱮ ᱛᱟᱦᱮᱱᱟᱞᱮ, ᱚᱱᱟ ᱠᱚ ᱥᱚᱦᱚᱡᱳᱜᱤᱛᱟ ᱨᱮᱞᱮ ᱛᱟᱦᱮᱱᱟ᱾ ᱟᱨᱚ ᱦᱚᱲ ᱠᱚᱠᱚ ᱦᱤᱡᱩᱜᱼᱟ, ᱜᱚᱴᱟ ᱨᱮᱱ ᱜᱮ, ᱟᱹᱛᱩ ᱨᱮᱱ ᱦᱚᱸᱠᱚ ᱦᱤᱡᱩᱜᱼᱟ ᱡᱚᱛᱚ ᱦᱚᱲ ᱜᱮ᱾ ᱟᱨ ᱱᱚᱣᱟ ᱟᱥᱮ ᱯᱟᱥᱮ ᱟᱹᱛᱩ ᱨᱮᱱ ᱦᱚᱸᱠᱚ ᱦᱤᱡᱩᱜᱼᱟ᱾ ᱟᱨ ᱯᱩᱨᱩᱞᱤᱭᱟᱹ, ᱢᱮᱫᱽᱱᱤᱯᱩᱨ, ᱵᱟᱸᱠᱩᱲᱟ, ᱱᱚᱣᱟ ᱠᱚᱨᱮᱱ ᱜᱚᱴᱟ ᱨᱮᱱ ᱜᱮᱠᱚ ᱦᱤᱡᱩᱜᱼᱟ, ᱠᱳᱞᱠᱟᱛᱟ ᱨᱮᱱ ᱦᱚᱸᱠᱚ ᱦᱤᱡᱩᱜᱼᱟ᱾ ᱟᱨ ᱚᱠᱟ ᱫᱤᱱ ᱦᱤᱞᱳᱜ ᱱᱚᱰᱮ ᱫᱚᱠᱚ ᱦᱤᱡᱩᱜ ᱛᱮ? ᱥᱚᱯᱛᱚᱢᱤ ᱠᱷᱚᱱ ᱜᱮᱠᱚ ᱦᱤᱡᱩᱜᱼᱟ᱾ ᱵᱤᱡᱚᱭ ᱦᱟᱹᱵᱤᱡ? ᱦᱮᱸ, ᱵᱤᱡᱚᱭᱟ ᱦᱟᱹᱵᱤᱡ᱾ ᱦᱮᱸ, ᱵᱤᱡᱚᱭᱟ ᱯᱚᱨᱮᱨ ᱫᱤᱱ ᱫᱷᱟᱹᱵᱤᱡ ᱜᱮᱠᱚ ᱛᱟᱦᱮᱱᱟ᱾ ᱟᱨ ᱱᱚᱰᱮ ᱪᱮᱫ ᱠᱚ ᱦᱩᱭᱩᱜ ᱛᱮ ᱱᱚᱰᱮ? ᱱᱚᱰᱮ ᱮᱱᱮᱡ ᱥᱮᱨᱮᱧ ᱠᱚᱦᱚᱸ ᱦᱩᱭᱩᱜᱼᱟ, ᱡᱚᱛᱚ ᱨᱚᱠᱚᱢᱟᱜ ᱜᱮ ᱦᱩᱭᱩᱜᱼᱟ᱾ ᱟᱵᱚ ᱡᱟᱦᱟᱸ ᱛᱩᱢᱫᱟᱜ ᱴᱟᱢᱟᱠ ᱫᱤᱭᱮ ᱵᱚᱱ ᱮᱱᱮᱡ ᱥᱮᱨᱮᱧᱟ, ᱫᱚᱝ ᱦᱚᱸᱠᱚ ᱮᱱᱮᱡᱟ, ᱠᱟᱨᱟᱢ ᱦᱚᱸ, ᱫᱟᱸᱥᱟᱭ ᱦᱚᱸ, ᱫᱟᱸᱥᱟᱭ ᱜᱮᱥᱮ ᱵᱮᱥᱤ ᱫᱚ᱾ ᱟᱫᱚ ᱫᱟᱸᱥᱟᱭ ᱦᱚᱸ, ᱥᱚᱨᱦᱟᱭ ᱦᱚᱸ, ᱡᱚᱛᱚ ᱨᱚᱠᱚᱢᱟᱜ ᱜᱮ, ᱵᱟᱦᱟ ᱦᱚᱸ᱾ ᱢᱤᱫ ᱧᱤᱫᱟᱹ ᱜᱮ ᱦᱩᱭᱩᱜᱼᱟ ᱥᱮ ᱤᱱᱠᱟᱹ? ᱵᱟᱝ᱾ ᱮᱱᱮᱡ ᱦᱚᱲ ᱦᱚᱸᱠᱚ ᱦᱤᱡᱩᱜ ᱜᱮᱭᱟ, ᱟᱨ ᱱᱩᱠᱩ ᱡᱟᱦᱟᱸᱭ ᱡᱟᱛᱨᱤ ᱵᱷᱚᱠᱛᱚ ᱠᱚ ᱦᱤᱡᱩᱜ ᱫᱚ, ᱱᱩᱠᱩ ᱜᱮᱠᱚ ᱢᱤᱫ ᱧᱤᱫᱟᱹ ᱪᱮ ᱢᱚᱬᱮ ᱫᱤᱱ ᱜᱮᱠᱚ, ᱢᱚᱬᱮ ᱧᱤᱫᱟᱹ ᱜᱮᱠᱚ ᱮᱱᱮᱡᱼᱟ᱾ ᱱᱚᱣᱟ ᱛᱤᱱᱟᱹᱜ ᱜᱟᱱ ᱱᱚᱣᱟ ᱟᱹᱛᱩ ᱠᱚᱨᱮᱱ ᱦᱚᱲ ᱠᱚ ᱨᱟᱹᱥᱠᱟᱹ ᱠᱚ, ᱟᱯᱮ ᱱᱚᱣᱟ ᱠᱚᱨᱮ ᱪᱮᱫ ᱮᱢ ᱞᱟᱹᱭᱟ? ᱦᱮᱸ, ᱨᱟᱹᱥᱠᱟᱹ ᱟᱞᱮ ᱩᱱᱠᱩ ᱦᱚᱲ ᱠᱚ ᱦᱤᱡᱩᱜ ᱛᱮ ᱟᱞᱮ ᱦᱚᱸ ᱚᱲᱟᱜ ᱨᱮᱱ ᱦᱚᱸ ᱫᱚᱢᱮ ᱨᱟᱹᱥᱠᱟᱹ᱾ ᱟᱞᱮ ᱫᱚ ᱱᱤᱱ ᱫᱤᱱ ᱜᱮ ᱟᱹᱰᱤ ᱠᱩᱥᱤ ᱜᱮᱞᱮ ᱛᱟᱦᱮᱱᱟᱞᱮ᱾ ᱟᱨ ᱱᱩᱠᱩ ᱦᱚᱲ ᱠᱚᱦᱚᱸ ᱠᱚ ᱦᱤᱡᱩᱜᱼᱟ, ᱱᱩᱠᱩ ᱦᱚᱸ ᱟᱹᱰᱤ ᱨᱟᱹᱥᱠᱟᱹ ᱯᱷᱩᱨᱛᱤ ᱨᱮᱜᱮ ᱠᱚ ᱛᱟᱦᱮᱱᱟ᱾ ᱚᱱᱟ ᱞᱟᱹᱜᱤᱫ ᱛᱮ ᱟᱞᱮ ᱦᱚᱸ ᱠᱷᱤᱪᱩᱲᱤ ᱯᱮ ᱫᱤᱱ ᱯᱮ ᱫᱤᱱ ᱞᱮ ᱠᱷᱤᱪᱩᱲᱤ ᱟᱠᱚᱣᱟ, ᱮᱢᱟ ᱠᱚᱣᱟᱞᱮ᱾ ᱟᱢᱟᱜ ᱧᱩᱛᱩᱢ ᱫᱚ? ᱤᱧᱟᱹᱜ ᱯᱩᱨᱱᱤᱢᱟ ᱦᱟᱸᱥᱫᱟ ᱦᱮᱢᱵᱨᱚᱢ, ᱫᱚᱢᱟᱱᱤ᱾ ᱟᱯᱮ ᱜᱮᱯᱮ ᱯᱩᱡᱟᱹᱭᱟ? ᱵᱟᱝ, ᱱᱚᱣᱟ ᱫᱚ ᱵᱟᱢᱲᱮ ᱫᱚ ᱵᱟᱝ᱾ ᱦᱮᱸ, ᱵᱚᱸᱜᱟ ᱵᱩᱨᱩ ᱱᱚᱰᱮ ᱠᱚ ᱞᱟᱹᱭ ᱠᱟᱫᱟ ᱡᱮ ᱱᱚᱰᱮ ᱫᱚ, ᱡᱮᱦᱮᱛᱩ ᱤᱧ ᱫᱚ ᱟᱯᱮ ᱨᱮᱱ ᱜᱮ ᱵᱚᱸᱜᱟ ᱠᱟᱹᱱᱟᱹᱧ, ᱵᱟᱢᱲᱮ ᱛᱮᱫᱚ ᱤᱧ ᱫᱚ ᱵᱟᱹᱧ ᱥᱚᱱᱛᱩᱥᱴᱚᱜᱼᱟ, ᱤᱧ ᱫᱚ ᱥᱟᱱᱛᱟᱲ ᱛᱤ ᱛᱮᱜᱮ ᱤᱧ ᱫᱚᱧ ᱥᱚᱱᱛᱩᱥᱴᱚᱜᱼᱟ ᱮᱵᱚᱝ ᱤᱧ ᱫᱚ ᱟᱯᱮ ᱴᱷᱮᱱ ᱜᱮ ᱯᱩᱡᱟᱹᱧ ᱦᱟᱛᱟᱣᱟ᱾ ᱚᱱᱟ ᱦᱚᱛᱮᱡ ᱛᱮ ᱟᱞᱮ ᱫᱚ ᱵᱟᱢᱲᱮ ᱛᱮᱫᱚ ᱵᱟᱞᱮ ᱯᱩᱡᱟᱹᱭᱟ, ᱟᱞᱮ ᱛᱮᱜᱮ ᱞᱮ ᱯᱩᱡᱟᱹᱭᱟ᱾ ᱢᱟᱱᱮ ᱟᱵᱚ ᱡᱮᱢᱚᱱ ᱟᱹᱫᱤᱵᱟᱹᱥᱤ ᱦᱚᱲ ᱡᱮᱢᱚᱱ ᱯᱚᱨᱚᱢᱯᱚᱨᱟ ᱵᱷᱟᱵᱽᱛᱮ ᱟᱵᱚ ᱫᱚ ᱟᱵᱚ ᱛᱮᱜᱮ ᱵᱚᱱ ᱯᱩᱡᱟᱹ ᱯᱟᱥᱟᱭᱟ, ᱚᱱᱠᱟ ᱜᱮ ᱟᱞᱮ ᱫᱚ ᱟᱞᱮ ᱛᱮᱜᱮ ᱞᱮ ᱯᱩᱡᱟᱹᱭᱟ᱾ ᱛᱤᱱᱟᱹᱜ ᱫᱤᱱ ᱱᱤᱝᱠᱟᱹ ᱯᱩᱡᱟᱹ ᱦᱩᱭᱩᱜ? ᱛᱤᱦᱤᱧ ᱠᱷᱟᱱ ᱜᱮ, ᱱᱚᱣᱟ ᱱᱮᱥ ᱠᱷᱟᱱ ᱜᱮ 21 ᱵᱚᱪᱷᱚᱨ ᱦᱩᱭᱩᱜᱼᱟ᱾ ᱟᱪᱪᱷᱟ, ᱱᱤᱝᱠᱟᱹ ᱟᱹᱰᱤ ᱩᱛᱟᱹᱨ ᱵᱟᱫᱷᱟ ᱥᱨᱤᱥᱴᱤ ᱦᱩᱭ ᱞᱮᱱᱟ ᱪᱮᱫ? ᱦᱮᱸ, ᱞᱟᱦᱟ ᱫᱚ ᱟᱹᱰᱤ ᱦᱚᱲ ᱜᱮᱠᱚ ᱞᱟᱹᱭ ᱵᱟᱲᱟᱭ ᱛᱟᱦᱮᱸᱫ ᱡᱮ ᱟᱵᱚᱣᱟᱜ ᱫᱚ ᱢᱩᱨᱛᱤ ᱯᱩᱡᱟᱹ ᱵᱟᱹᱱᱩᱜᱼᱟ ᱥᱮ ᱫᱩᱨᱜᱟᱹ ᱯᱩᱡᱟᱹ ᱵᱟᱹᱱᱩᱜᱼᱟ᱾ ᱦᱮᱸ, ᱮᱵᱚᱝ ᱵᱟᱫᱷᱟ ᱦᱚᱸ ᱯᱟᱲᱟᱣ ᱞᱮᱱ ᱜᱮᱭᱟ᱾ ᱛᱚ ᱥᱛᱷᱟᱱᱤᱭᱚ ᱛᱷᱟᱱᱟ ᱥᱮ ᱯᱨᱚᱥᱟᱥᱚᱱ ᱨᱮᱱᱟᱜ ᱥᱚᱦᱚᱡᱳᱜᱤᱛᱟ ᱛᱮ ᱱᱤᱛᱚᱜ ᱫᱚ ᱚᱱᱟ ᱠᱚᱫᱚ ᱡᱚᱛᱚ ᱥᱚᱞᱵᱷ ᱠᱟᱱᱟ᱾ ᱮᱵᱚᱝ ᱱᱤᱛᱚᱜ ᱫᱚ ᱫᱷᱤᱨᱮ ᱫᱷᱤᱨᱮ ᱟᱥᱛᱮ ᱟᱥᱛᱮ ᱱᱮᱛᱟᱨ ᱫᱚ ᱟᱫᱚ ᱟᱛᱳ ᱚᱲᱟᱜ ᱦᱚᱲ, ᱴᱚᱞᱟ ᱯᱟᱲᱟ ᱨᱮᱱ ᱦᱚᱸᱠᱚ ᱦᱤᱡᱩᱜ ᱜᱮᱭᱟ᱾ ᱦᱮᱸ᱾ ᱱᱚᱣᱟ ᱯᱩᱡᱟᱹ ᱧᱮᱞ ᱞᱟᱹᱜᱤᱫ ᱛᱤᱱᱟᱹᱜ ᱥᱟᱺᱜᱤᱧ ᱥᱟᱺᱜᱤᱧ ᱨᱮᱱ ᱦᱚᱲ ᱠᱚ ᱦᱤᱡᱩᱜᱼᱟ? ᱴᱚᱞᱟ ᱯᱟᱲᱟ ᱨᱮᱱ ᱛᱚᱠᱚ ᱦᱤᱡᱩᱜ ᱜᱮᱭᱟ, ᱟᱨ ᱛᱟᱪᱷᱟᱲᱟ ᱱᱚᱝᱠᱟ ᱯᱮᱲᱟ ᱴᱟᱱᱮ ᱴᱟᱱᱮ ᱱᱚᱛᱮ ᱯᱩᱨᱩᱞᱤᱭᱟᱹ ᱡᱮᱞᱟ ᱠᱷᱚᱱ ᱠᱚ ᱦᱤᱡᱩᱜᱼᱟ, ᱱᱚᱛᱮ ᱦᱩᱜᱽᱞᱤ, ᱵᱚᱨᱫᱷᱚᱢᱟᱱ, ᱠᱳᱞᱠᱟᱛᱟ ᱥᱮᱫ ᱠᱷᱚᱱ ᱦᱚᱸᱠᱚ ᱦᱤᱡᱩᱜᱼᱟ᱾ ᱦᱮᱸ, ᱟᱨ ᱱᱚᱛᱮ ᱡᱷᱟᱲᱜᱨᱟᱢ, ᱢᱮᱫᱤᱱᱤᱯᱩᱨ ᱠᱷᱚᱱ ᱦᱚᱸᱠᱚ ᱦᱤᱡᱩᱜᱼᱟ᱾ ᱵᱟᱝ, ᱩᱱᱠᱩ ᱫᱚ ᱯᱩᱡᱟᱹ ᱫᱚ ᱵᱟᱝ, ᱩᱱᱠᱩ ᱫᱚ ᱢᱤᱫᱴᱮᱱ, ᱱᱚᱣᱟ ᱫᱚ ᱱᱤᱛᱚᱜ ᱫᱚ ᱟᱞᱮ ᱫᱚ ᱟᱥᱨᱚᱢ ᱞᱮᱠᱟᱞᱮ ᱧᱩᱛᱩᱢ ᱠᱟᱜ ᱛᱟᱵᱚᱱᱟ, ᱧᱩᱛᱩᱢ ᱠᱟᱫᱟᱞᱮ ᱫᱚᱢᱚᱦᱟᱱᱤ ᱠᱷᱮᱨᱣᱟᱞ ᱥᱟᱹᱨᱤᱦᱚᱲ ᱟᱫᱤ ᱟᱥᱨᱚᱢ᱾ ᱦᱮᱸ, ᱟᱫᱚ ᱩᱱᱠᱩ ᱦᱚᱲ ᱦᱤᱡᱩᱜ ᱟᱠᱚ ᱱᱚᱰᱮ ᱯᱩᱡᱟᱹ ᱠᱚ ᱮᱢᱟ, ᱢᱟᱱᱮ ᱟᱠᱚ ᱵᱷᱟᱞᱮ ᱠᱚ ᱵᱩᱡᱽ ᱫᱟ ᱱᱚᱰᱮ ᱯᱩᱡᱟᱹ ᱮᱢ ᱠᱟᱛᱮᱫ, ᱚᱱᱟᱛᱮ ᱱᱤᱛᱚᱜ ᱫᱚ ᱜᱚᱴᱟ ᱨᱮᱱ ᱦᱚᱲ ᱜᱮᱠᱚ ᱦᱤᱡᱩᱜ ᱠᱟᱱᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱞᱳᱪᱚᱱ ᱦᱮᱢᱵᱨᱚᱢ᱾ ᱱᱚᱣᱟ ᱚᱲᱟᱜ ᱨᱮᱱ ᱜᱮ ᱤᱧ ᱫᱚ ᱦᱩᱰᱤᱧ ᱜᱤᱫᱽᱨᱟᱹ ᱠᱟᱹᱱᱟᱹᱧ, ᱮᱵᱚᱝ ᱱᱚᱣᱟ ᱵᱚᱸᱜᱟ ᱵᱩᱨᱩ ᱨᱮ ᱤᱧ ᱫᱚ ᱯᱷᱮᱰ ᱠᱷᱚᱱ ᱡᱚᱯᱲᱟᱣ ᱢᱤᱱᱟᱹᱧ ᱠᱟᱹᱫᱤᱧᱟ᱾ ᱜᱩᱨᱩ ᱟᱭᱳ ᱤᱧ ᱢᱟᱢᱤᱭᱟᱜ ᱯᱟᱥ ᱨᱮ ᱤᱧ ᱵᱟᱵᱟ ᱯᱚᱨ ᱠᱷᱚᱱ ᱜᱮ ᱤᱧ ᱡᱚᱯᱲᱟᱣ ᱢᱤᱱᱟᱹᱧ ᱠᱟᱹᱫᱤᱧᱟ᱾ ᱦᱮᱞᱳ᱾ ᱦᱮᱸ, ᱦᱮᱞᱳ᱾ ᱦᱚᱸ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱳᱭ, ᱤᱧ ᱫᱚ ᱦᱟᱸᱜ ᱱᱚᱣᱟ ᱵᱮᱝᱜᱚᱞ ᱯᱚᱱᱚᱛ ᱠᱷᱚᱡ ᱜᱤᱧ ᱞᱟᱹᱭᱮᱜᱼᱟ, ᱱᱚᱣᱟ ᱡᱟᱦᱟᱸ ᱥᱟᱶᱛᱟ ᱮᱵᱷᱮᱱ ᱤᱭᱩᱴᱤᱭᱩᱵ ᱪᱮᱱᱮᱞ ᱠᱷᱚᱱᱟᱜ ᱨᱟᱢᱞᱟᱞ ᱢᱟᱱᱰᱤᱧ ᱞᱟᱹᱭᱮᱜᱼᱟ᱾ ᱟᱪᱪᱷᱟ᱾ ᱦᱚᱸ ᱜᱚᱢᱠᱮ, ᱟᱫᱚ ᱵᱤᱥᱮᱥ ᱠᱚᱨᱮ ᱦᱟᱸᱜ ᱱᱚᱣᱟ ᱥᱟᱱᱛᱟᱞᱤ ᱴᱩᱰᱮ ᱵᱚᱞᱮ ᱡᱟᱦᱟᱸ ᱱᱤᱭᱩᱡᱽ ᱪᱮᱱᱮᱞ ᱢᱮᱱᱟᱜᱼᱟ ᱢᱤᱫᱴᱮᱡ, ᱟᱫᱚ ᱚᱱᱟ ᱨᱮᱜᱮ ᱦᱟᱸᱜ ᱵᱷᱤᱰᱤᱭᱳ ᱧᱮᱞ ᱠᱮᱜᱼᱟᱹᱧ ᱱᱤᱛᱚᱜ ᱜᱮ, ᱡᱟᱥᱴ 2 ᱜᱷᱚᱱᱴᱟ ᱢᱟᱲᱟᱝ ᱮ ᱟᱯᱞᱳᱰ ᱟᱠᱟᱜᱼᱟ᱾ ᱟᱪᱪᱷᱟ᱾ ᱡᱟᱦᱟᱸ ᱫᱚ ᱱᱟᱢᱵᱟᱨ ᱢᱟᱱᱮ ᱡᱚᱜᱟᱲ ᱡᱚᱜᱟᱲ ᱛᱤᱧ ᱡᱚᱜᱟᱲ ᱧᱟᱢ ᱠᱮᱜᱼᱟ ᱡᱮ ᱡᱟᱦᱟᱸ ᱫᱚ ᱥᱟᱱᱛᱟᱲ ᱚᱲᱟᱜ ᱨᱮ ᱦᱟᱸᱜ ᱱᱚᱣᱟ ᱫᱩᱨᱜᱟᱹ ᱯᱩᱡᱟᱹ ᱦᱩᱭᱩᱜ ᱠᱟᱱᱟ ᱢᱮᱱᱛᱮ᱾ ᱟᱫᱚ ᱚᱱᱟ ᱠᱟᱹᱴᱤᱡ ᱠᱩᱠᱞᱤ ᱥᱟᱱᱟ ᱠᱤᱫᱤᱧᱟ, ᱠᱟᱨᱚᱱ ᱦᱟᱸᱜ ᱟᱪᱪᱷᱟ, ᱟᱪᱪᱷᱟ᱾ ᱚᱱᱠᱟ ᱵᱷᱟᱵᱮ ᱩᱱᱟᱹᱜ ᱜᱟᱱ ᱵᱟᱲᱟᱭ ᱵᱟᱹᱱᱩᱜᱼᱟ ᱥᱮ ᱧᱮᱞ ᱦᱚᱸ ᱵᱟᱝ ᱦᱩᱭ ᱠᱟᱱᱟ᱾ ᱟᱫᱚᱧ ᱢᱮᱱᱫᱟ ᱠᱟᱹᱴᱤᱡ ᱵᱤᱥᱛᱟᱨ ᱛᱮ ᱨᱚᱯᱚᱲ ᱦᱩᱭ ᱞᱮᱱ ᱜᱮ᱾ ᱟᱪᱪᱷᱟ, ᱟᱪᱪᱷᱟ᱾ ᱟᱫᱚ ᱚᱱᱟ ᱠᱷᱟᱹᱛᱤᱨ ᱜᱮ ᱵᱤᱥᱮᱥ ᱠᱚᱨᱮᱧ ᱯᱷᱳᱱ ᱠᱮᱜᱼᱟ᱾ ᱦᱮᱸ, ᱦᱮᱸ, ᱚᱱᱟ ᱫᱚ ᱟᱫᱚ ᱱᱚᱣᱟ ᱵᱤᱥᱚᱭ ᱛᱮ ᱠᱤᱪᱷᱩ ᱠᱩᱠᱞᱤ ᱠᱚᱧ ᱫᱚᱦᱚ ᱫᱟᱲᱮᱭᱟᱜᱼᱟ? ᱦᱮᱸ, ᱢᱟ ᱞᱟᱹᱭ ᱵᱮᱱ᱾ ᱟᱪᱪᱷᱟ, ᱡᱟᱭᱦᱳᱠ, ᱯᱩᱭᱞᱩ ᱨᱮ ᱠᱟᱹᱴᱤᱡ ᱱᱚᱣᱟ ᱜᱤᱧ ᱢᱮᱱᱟ, ᱡᱟᱦᱟᱸ ᱱᱚᱰᱮ ᱦᱟᱸᱜ ᱮᱢ ᱠᱟᱣᱟᱭ ᱦᱮᱰᱞᱟᱭᱤᱱ ᱨᱮ ᱡᱮ ᱦᱚᱲ ᱚᱲᱟᱜ ᱨᱮ ᱫᱮᱵᱤ ᱫᱩᱨᱜᱟᱣᱟᱜ ᱟᱨᱟᱫᱷᱚᱱᱟ, ᱟᱫᱚ ᱱᱚᱣᱟ ᱫᱚ ᱠᱟᱹᱴᱤᱡ ᱚᱠᱟ ᱡᱟᱭᱜᱟ ᱨᱮ ᱦᱩᱭᱩᱜ ᱠᱟᱱᱟ, ᱠᱟᱹᱴᱤᱡ ᱞᱟᱹᱭ ᱞᱮᱠᱷᱟᱱ ᱟᱹᱰᱤ ᱵᱮᱥ ᱠᱚᱜᱼᱟ᱾ ᱚᱠᱟ ᱡᱟᱭᱜᱟ, ᱢᱟᱱᱮ ᱠᱟᱹᱴᱤᱡ ᱯᱚᱱᱚᱛ ᱥᱟᱶᱛᱮ ᱰᱤᱥᱴᱨᱤᱠ ᱥᱟᱶᱛᱮ ᱥᱟᱱᱟᱢᱟᱜ ᱮᱰᱨᱮᱥ᱾ ᱟᱪᱪᱷᱟ, ᱱᱚᱣᱟ ᱫᱚ ᱦᱩᱭᱩᱜ ᱠᱟᱱᱟ ᱵᱮᱝᱜᱚᱞ ᱯᱚᱱᱚᱛ ᱠᱟᱱ ᱜᱮᱭᱟ, ᱵᱮᱝᱜᱚᱞ ᱯᱚᱱᱚᱛ, ᱵᱟᱸᱠᱩᱲᱟ ᱰᱤᱥᱴᱨᱤᱠ᱾ ᱦᱮᱸ, ᱵᱟᱸᱠᱩᱲᱟ ᱰᱤᱥᱴᱨᱤᱠᱴ, ᱦᱤᱲᱵᱟᱸᱫᱷ ᱛᱷᱟᱱᱟ᱾ ᱦᱮᱸ, ᱟᱛᱳ ᱧᱩᱛᱩᱢ ᱫᱚ ᱫᱚᱢᱩᱦᱟᱱᱤ᱾ ᱟᱪᱪᱷᱟ, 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 ᱡᱟᱭᱦᱳᱠ, ᱥᱟᱨᱦᱟᱣ ᱜᱮ᱾ ᱟᱫᱚ ᱢᱮᱱᱮᱫ ᱟᱹᱧ, ᱱᱚᱣᱟ ᱫᱚ ᱦᱟᱸᱜ ᱴᱳᱴᱟᱞ 16 ᱟᱱᱟ ᱛᱟᱞᱟ ᱛᱮᱫᱚ ᱯᱩᱡᱟᱹ ᱦᱩᱭᱩᱜ ᱠᱟᱱᱟ ᱥᱮ ᱢᱤᱫ ᱦᱚᱲ ᱜᱮ ᱡᱟᱦᱟᱸᱭᱮ ᱯᱩᱡᱟᱹᱭᱮᱫᱼᱟ, ᱡᱟᱦᱟᱸ ᱞᱮᱠᱟᱧ ᱧᱮᱞ ᱠᱮᱜᱼᱟ ᱡᱮ ᱠᱩᱠᱢᱩ ᱧᱟᱢ ᱠᱟᱛᱮᱫ ᱱᱚᱣᱟ ᱵᱤᱥᱚᱭᱴᱟᱜ ᱦᱩᱭ ᱦᱤᱡᱩᱜ ᱠᱟᱱᱟ ᱢᱮᱱᱛᱮ? ᱦᱳᱭ, ᱚᱱᱠᱟ ᱠᱷᱚᱱ ᱜᱮ ᱱᱚᱣᱟ ᱫᱚ ᱮᱦᱚᱵ ᱟᱠᱟᱱᱟ᱾ ᱢᱟᱱᱮ ᱠᱟᱹᱴᱤᱡ ᱵᱤᱡᱤ ᱜᱮᱭᱟᱢ ᱠᱤ? ᱠᱟᱹᱴᱤᱡ ᱱᱟᱥᱮ ᱤᱧ ᱨᱚᱯᱚᱲ ᱧᱚᱜ ᱠᱚᱜᱼᱟ, ᱢᱟᱱᱮ ᱱᱚᱣᱟ ᱨᱮᱱᱟᱜ ᱠᱟᱹᱴᱤᱡ ᱟᱜᱟᱢ ᱱᱟᱜᱟᱢ ᱚᱠᱟ ᱠᱷᱚᱡ ᱧᱟᱢ ᱮᱱᱟ ᱱᱚᱣᱟ ᱠᱟᱹᱢᱤ ᱦᱚᱨᱟ ᱯᱮ ᱠᱟᱹᱢᱤ ᱤᱫᱤᱭᱮᱫᱼᱟ? ᱦᱮᱸ, ᱪᱤᱠᱟᱹᱛᱮ ᱮᱦᱚᱵ ᱮᱱᱟ, ᱪᱮᱫᱟᱜ? ᱦᱳᱭ, ᱦᱳᱭ, ᱚᱱᱟ ᱠᱟᱹᱴᱤᱡ ᱛᱷᱚᱲᱟ ᱛᱷᱚᱲᱟ ᱠᱟᱹᱴᱤᱡ ᱯᱟᱥᱱᱟᱣ ᱛᱮ ᱞᱟᱹᱭ ᱛᱟᱞᱟᱝ ᱢᱮᱥᱮ᱾ ᱟᱪᱪᱷᱟ, ᱱᱚᱣᱟ ᱫᱚ ᱢᱟᱱᱮ ᱮᱦᱚᱵ ᱟᱠᱟᱱᱟ, ᱦᱩᱭᱱᱟ 18, 20, 21, ᱡᱟᱭᱦᱳᱠ, ᱤᱱᱠᱟᱹ ᱞᱮᱠᱟᱜᱮ ᱢᱚᱴᱟᱢᱩᱴᱤ ᱦᱩᱭᱩᱜᱼᱟ᱾ ᱱᱤᱛᱚᱜ ᱢᱚᱴᱟᱢᱩᱴᱤ ᱡᱟᱦᱟᱸ ᱪᱟᱞᱟᱜ ᱠᱟᱱᱟ᱾ 21 ᱵᱚᱛᱥᱚᱨ ᱜᱟᱱ? ᱦᱮᱸ, ᱦᱮᱸ, 21, 20, 21 ᱤᱱᱠᱟᱹ ᱠᱟᱱ ᱜᱮᱭᱟ᱾ ᱡᱟᱭᱦᱳᱠ᱾ ᱟᱫᱚ ᱱᱚᱣᱟ ᱫᱚ ᱱᱟᱜᱟᱢ ᱫᱚ ᱱᱚᱣᱟ ᱨᱮᱭᱟᱜ ᱫᱚ ᱱᱤᱝᱠᱟᱹ ᱞᱮᱠᱟ ᱡᱮ ᱟᱞᱮ ᱚᱲᱟᱜ ᱨᱮ ᱫᱚᱢᱮ ᱚᱥᱟᱱᱛᱤ ᱦᱩᱭᱩᱜ ᱛᱟᱦᱮᱸᱫ᱾ ᱦᱮᱸ, ᱚᱥᱟᱱᱛᱤ ᱢᱮᱱᱛᱮ ᱡᱟᱦᱟᱸ ᱫᱚ ᱟᱵᱚᱣᱟᱜ ᱨᱩᱣᱟᱹ ᱦᱟᱹᱥᱩ᱾ ᱦᱳᱭ, ᱦᱳᱭ᱾ ᱦᱮᱸ, ᱨᱩᱣᱟᱹ ᱦᱟᱹᱥᱩ ᱠᱚ ᱦᱤᱱᱟᱹ ᱱᱤᱭᱟᱹ, ᱱᱤᱭᱟᱹ ᱠᱚ ᱦᱩᱭᱩᱜ ᱛᱟᱦᱮᱸᱫ᱾ ᱦᱮᱸ, ᱛᱟᱦᱚᱞᱮ ᱮᱸᱰᱮᱠᱷᱟᱱ ᱟᱫᱚ ᱨᱩᱣᱟᱹ ᱦᱟᱹᱥᱩ ᱦᱩᱭ ᱞᱮᱱᱠᱷᱟᱱ ᱰᱟᱠᱛᱟᱨ ᱚᱲᱟᱜ ᱵᱚᱱ ᱥᱮᱱᱚᱜᱼᱟ᱾ ᱟᱪᱪᱷᱟ, ᱰᱟᱠᱛᱟᱨ ᱨᱟᱱ ᱡᱚᱢ ᱡᱚᱢ ᱛᱮ ᱞᱟᱸᱜᱟ ᱞᱮᱱᱠᱷᱟᱱ ᱵᱚᱱ ᱩᱱᱫᱚ ᱚᱡᱷᱟ ᱚᱲᱟᱜ ᱠᱚ, ᱮᱭ ᱡᱳᱛᱤᱥᱤ ᱚᱲᱟᱜ ᱠᱚ, ᱜᱚᱱᱚᱠ ᱚᱲᱟᱜ ᱠᱚ, ᱡᱟᱭᱦᱳᱠ ᱡᱤᱣᱤ ᱵᱟᱧᱪᱟᱣ ᱞᱟᱹᱭ ᱛᱮᱵᱚᱱ ᱪᱟᱞᱟᱜ ᱜᱮᱭᱟ᱾ ᱦᱮᱸ, ᱛᱚ ᱡᱟᱭᱦᱳᱠ, ᱟᱫᱚ ᱚᱸᱰᱮ ᱦᱚᱸ ᱚᱱᱠᱟ ᱞᱮᱠᱟ ᱠᱚ ᱞᱟᱹᱭ ᱠᱮᱫᱟ ᱡᱮ ᱟᱯᱮ ᱫᱚ ᱵᱚᱸᱜᱟ ᱵᱩᱨᱩ ᱠᱚ ᱢᱟᱱᱟᱣ ᱵᱟᱛᱟᱣ ᱵᱟᱯᱮ ᱢᱟᱱᱟᱣ ᱵᱟᱛᱟᱣᱮᱫ ᱠᱚᱣᱟ, ᱟᱯᱮ ᱴᱷᱮᱱ ᱠᱚ ᱨᱮᱸᱜᱮᱡᱚᱜ ᱠᱟᱱᱟ᱾ ᱦᱮᱸ, ᱟᱫᱚ ᱞᱮ ᱞᱟᱹᱭᱫᱟ, ᱪᱤᱞᱤ ᱵᱚᱸᱜᱟ ᱠᱚ ᱨᱮᱸᱜᱮᱡᱚᱜ ᱠᱟᱱᱟ ᱦᱳ, ᱵᱚᱸᱜᱟ ᱵᱩᱨᱩ ᱢᱟ ᱦᱩᱭᱩᱜ ᱠᱟᱱ ᱜᱮ᱾ ᱟᱪᱪᱷᱟ᱾ ᱦᱮᱸ, ᱟᱨ ᱥᱮᱛᱟᱜ ᱟᱹᱭᱩᱵ ᱢᱟ ᱡᱮᱢᱚᱱ ᱟᱵᱚ ᱵᱚᱱ ᱥᱩᱧᱡᱟᱹᱭᱟᱵᱚᱱ ᱱᱟᱭ ᱱᱟᱯᱟᱭ ᱛᱟᱦᱮᱱ ᱞᱟᱹᱭᱛᱮ᱾ ᱦᱮᱸ, ᱚᱱᱟ ᱠᱚᱦᱚᱸ ᱢᱟ ᱠᱚᱨᱟᱣ ᱜᱮ ᱦᱩᱭᱩᱜᱼᱟ ᱡᱚᱛᱚ ᱜᱮ ᱯᱚᱨᱤᱵᱟᱨ ᱨᱮᱫᱚ, ᱛᱟᱦᱚᱞᱮ ᱟᱫᱚ ᱚᱠᱟ ᱴᱷᱮᱱ ᱫᱚ ᱵᱟᱝ ᱜᱟᱱᱚᱜ ᱠᱟᱱ ᱛᱟᱞᱮᱭᱟ᱾ ᱟᱪᱪᱷᱟ᱾ ᱦᱮᱸ, ᱛᱟᱦᱚᱞᱮ ᱡᱟᱭᱦᱳᱠ, ᱤᱱᱠᱟᱹ ᱜᱮ ᱜᱚᱴᱟ ᱜᱮ ᱚᱡᱷᱟ ᱚᱲᱟᱜ ᱦᱚᱸ ᱧᱮᱞ ᱦᱩᱭᱩᱜᱼᱟ, ᱮᱭ ᱵᱚᱸᱜᱟ ᱵᱩᱨᱩ ᱵᱟᱲᱟ ᱦᱚᱪᱚᱭ ᱦᱩᱭᱩᱜᱼᱟ ᱡᱟᱛᱮ ᱱᱟᱯᱟᱭ ᱛᱟᱦᱮᱱ᱾ ᱦᱮᱸ, ᱛᱟᱦᱚᱞᱮ ᱚᱱᱠᱟ ᱚᱱᱠᱟᱛᱮ ᱚᱱᱟ ᱢᱟ ᱠᱳᱱᱳ ᱠᱟᱹᱢᱤ ᱜᱮ ᱵᱟᱭ ᱮᱢ ᱮᱫᱟ᱾ ᱟᱪᱪᱷᱟ, ᱛᱟᱨᱯᱚᱨᱮ ᱚᱱᱠᱟ ᱫᱤᱠᱩ ᱜᱚᱱᱚᱠ, ᱢᱤᱫᱴᱮᱱ ᱜᱚᱱᱚᱠ ᱩᱱᱤ ᱦᱚᱸ ᱴᱷᱮᱱ ᱦᱚᱸ ᱥᱮᱱ ᱦᱩᱭᱱᱟ᱾ ᱦᱮᱸ, ᱩᱱᱤ ᱟᱛᱳ ᱚᱲᱟᱜ ᱨᱮᱱ ᱠᱟᱱ ᱜᱮᱭᱟᱭ, ᱟᱡ ᱦᱤᱡᱩᱜ ᱜᱮᱭᱟᱭ᱾ ᱦᱮᱸ, ᱟᱫᱚ ᱩᱱᱤ, ᱦᱮᱸ, ᱩᱱᱤ ᱢᱮᱱᱟᱭ, "ᱛᱳᱢᱟᱫᱮᱨ ᱛᱚ ᱦᱟᱛ ᱛᱚ ᱛᱳᱢᱟᱫᱮᱨ ᱵᱷᱟᱞᱳᱭ ᱟᱪᱷᱮ, ᱛᱳᱢᱟᱨ ᱛᱚ ᱳᱭ ᱫᱷᱩᱯ ᱫᱷᱩᱬᱟ ᱴᱷᱤᱠ ᱵᱷᱟᱵᱮ ᱫᱟᱣ ᱱᱟᱭ᱾" ᱟᱪᱪᱷᱟ᱾ ᱦᱮᱸ, ᱦᱮᱸ, ᱮᱴᱟᱨ ᱡᱚᱱᱱᱚ ᱢᱚᱱᱮ ᱦᱚᱭ ᱛᱳᱢᱟᱫᱮᱨ ᱡᱚᱨ ᱡᱟᱞᱟ ᱮᱭᱥᱚᱵ ᱦᱚᱪᱪᱷᱮ᱾ ᱦᱮᱸ, ᱛᱟᱦᱞᱮ ᱢᱟ ᱱᱩᱭ ᱦᱚᱸ ᱱᱚᱣᱟ ᱜᱮ ᱞᱟᱹᱭᱮᱫ ᱫᱚᱭ, ᱛᱟᱦᱞᱮ ᱛᱚ ᱚᱠᱟ ᱨᱮᱫᱚ ᱪᱤᱠᱟᱹᱜ ᱠᱟᱱᱟ? ᱦᱮᱸ, ᱛᱚ ᱱᱚᱝᱠᱟ ᱱᱚᱝᱠᱟ ᱜᱮ ᱟᱭᱢᱟ ᱫᱤᱱ ᱪᱟᱞᱟᱣ ᱤᱫᱤᱭᱮᱱᱟ᱾ ᱛᱚ ᱪᱟᱞᱟᱣ ᱤᱫᱤᱭᱮᱱᱟ, ᱚᱱᱠᱟ ᱜᱮ ᱢᱤᱫᱴᱮᱱ ᱟᱞᱮᱨᱮᱱ ᱢᱟᱹᱢᱤ ᱦᱚᱲ, ᱦᱮᱸ, ᱛᱟᱦᱞᱮ ᱩᱱᱤ ᱦᱚᱸ ᱚᱱᱠᱟ ᱜᱮ ᱴᱩᱠ ᱴᱟᱠ ᱮ ᱵᱚᱸᱜᱟ ᱵᱩᱨᱩ ᱵᱟᱲᱟᱭ ᱜᱮᱭᱟ᱾ ᱟᱪᱪᱷᱟ, ᱛᱟᱦᱞᱮ ᱮᱸᱰᱮᱠᱷᱟᱱ ᱟᱫᱚ ᱤᱧ ᱵᱟᱵᱟ ᱛᱟᱦᱮᱸ ᱠᱟᱱᱟᱭ ᱵᱟᱧᱪᱟᱣ, ᱤᱧ ᱵᱟᱵᱟ ᱟᱫᱚ ᱮᱸᱰᱮᱠᱷᱟᱱ ᱩᱱᱤ ᱤᱧ ᱢᱟᱢᱟ ᱥᱟᱶ ᱮ ᱜᱟᱞᱢᱟᱨᱟᱣ ᱠᱮᱫᱟ, ᱢᱮᱱᱫᱟᱭ, "ᱮ ᱜᱳ, ᱦᱮᱸ, ᱛᱟᱦᱞᱮ ᱵᱷᱟᱹᱜᱽᱱᱟᱹᱢ ᱛᱟᱠᱚ ᱢᱟ ᱟᱹᱰᱤ ᱡᱳᱨ ᱚᱥᱩᱵᱤᱫᱷᱟ, ᱟᱨ ᱱᱚᱜᱼᱚ ᱱᱚᱝᱠᱟ, ᱦᱮᱸ, ᱚᱡᱷᱟ ᱚᱲᱟᱜ ᱠᱚ, ᱜᱚᱱᱚᱠ ᱚᱲᱟᱜ ᱠᱚ ᱥᱮᱱ ᱥᱮᱱ ᱛᱤᱧ ᱞᱟᱸᱜᱟᱭᱮᱱᱟ, ᱰᱟᱠᱛᱟᱨ ᱚᱲᱟᱜ ᱨᱮᱦᱚᱸ ᱯᱚᱭᱥᱟ ᱠᱚ ᱞᱮᱠᱷᱟ ᱞᱮᱠᱷᱟ ᱛᱮᱞᱤᱧ ᱱᱟᱸᱜᱮ ᱦᱟᱞ ᱮᱱᱟ, ᱛᱟᱦᱞᱮ ᱟᱫᱚ ᱪᱮᱫ ᱞᱤᱧ ᱪᱤᱠᱟᱹᱭᱟ ᱢᱟ?" ᱦᱮᱸ, ᱟᱫᱚ ᱩᱱ ᱥᱚᱢᱚᱭ ᱞᱟᱹᱭᱫᱟ, "ᱴᱷᱤᱠ ᱜᱮᱭᱟ, ᱟᱹᱡᱤᱢ ᱫᱚ ᱵᱚᱸᱜᱟ ᱵᱩᱨᱩ ᱵᱟᱲᱟᱭ ᱜᱮᱭᱟᱭ ᱛᱚ, ᱛᱚ ᱢᱮᱱ ᱞᱮᱜᱟ ᱟᱭ ᱵᱮᱱ ᱥᱮ᱾" ᱦᱮᱸ, ᱛᱟᱦᱞᱮ ᱮᱸᱰᱮᱠᱷᱟᱱ ᱟᱫᱚ ᱞᱮ, "ᱫᱩᱨ, ᱟᱭᱳ ᱦᱚᱲ ᱫᱚ ᱚᱠᱟ ᱞᱮᱠᱟᱭ ᱵᱚᱸᱜᱟ ᱵᱩᱨᱩ ᱟᱢᱟ?" ᱦᱮᱸ, ᱟᱫᱚ ᱞᱮ, "ᱵᱟᱝ, ᱧᱮᱞ ᱵᱮᱱ ᱥᱮ᱾" ᱟᱪᱪᱷᱟ᱾ ᱟᱫᱚ ᱮᱸᱰᱮᱠᱷᱟᱱ ᱚᱱᱠᱟ ᱠᱟᱛᱮ ᱮᱸᱰᱮᱠᱷᱟᱱ ᱩᱱᱤ ᱢᱟᱹᱢᱤ ᱦᱚᱲ ᱟᱹᱜᱩ ᱠᱮᱫᱮᱭᱟᱭ, ᱦᱮᱡ ᱮᱱᱟᱭ, ᱛᱚ ᱜᱟᱞᱢᱟᱨᱟᱣ ᱵᱟᱲᱟ ᱦᱩᱭᱱᱟ᱾ ᱦᱮᱸ, ᱟᱫᱚ ᱤᱱᱟᱹ ᱚᱠᱛᱮ ᱜᱮ ᱩᱱᱤ ᱤᱧ ᱢᱟᱢᱟ ᱨᱮᱱ ᱵᱚᱠᱚᱛ ᱛᱮᱫ, ᱦᱮᱸ, ᱡᱟᱦᱟᱸᱭ ᱫᱚ ᱠᱟᱠᱟ ᱵᱚᱱ ᱢᱮᱛᱟᱭ ᱠᱟᱱᱟ ᱟᱵᱚ ᱫᱚ᱾ ᱦᱳᱭ᱾ ᱦᱮᱸ, ᱛᱟᱦᱞᱮ ᱩᱱᱤ ᱦᱚᱸ ᱢᱤᱫᱴᱮᱱ ᱜᱩᱨᱩ ᱦᱚᱲ ᱠᱟᱱᱟᱭ᱾ ᱟᱪᱪᱷᱟ᱾ ᱤᱱᱟᱹ ᱚᱠᱛᱮ ᱨᱮᱜᱮ ᱩᱱᱤ ᱦᱚᱸᱭ ᱦᱮᱡ ᱟᱠᱟᱱᱟ᱾ ᱟᱫᱚ ᱮᱸᱰᱮᱠᱷᱟᱱ ᱩᱱᱤ ᱞᱟᱹᱭ ᱠᱮᱫᱟᱭ, ᱟᱫᱚ ᱟᱹᱠᱤᱱ ᱠᱤᱱ ᱜᱚᱞᱯᱷᱚᱜ ᱠᱟᱱᱟ ᱵᱚᱭᱦᱟ, ᱢᱟᱹᱢᱤ ᱛᱟᱹᱠᱤᱱ, ᱢᱟᱹᱢᱤ ᱟᱨ ᱟᱡ᱾ ᱦᱮᱸ, ᱟᱫᱚ ᱠᱤᱱ ᱜᱚᱞᱯᱷᱚᱜ ᱠᱟᱱᱟ ᱡᱮ, "ᱱᱩᱠᱩᱣᱟᱜ ᱛᱚ ᱟᱹᱰᱤ ᱢᱟᱨᱟᱝ ᱡᱤᱱᱤᱥ ᱧᱮᱞ ᱧᱟᱢᱚᱜ ᱠᱟᱱᱟ, ᱫᱟᱲᱮᱭᱟᱜᱼᱟ ᱠᱚ ᱠᱤ?" ᱟᱹᱠᱤᱱ ᱟᱹᱠᱤᱱ ᱵᱟᱹᱭ ᱵᱟᱹᱭ ᱛᱮᱠᱤᱱ ᱜᱚᱞᱯᱷᱚᱜ ᱠᱟᱱᱟ᱾ ᱦᱳᱭ᱾ ᱦᱮᱸ, ᱛᱟᱦᱞᱮ ᱮᱸᱰᱮᱠᱷᱟᱱ ᱟᱞᱮ ᱫᱚ ᱵᱟᱹᱠᱤᱱ ᱵᱟᱲᱟᱭ ᱦᱚᱪᱚᱭᱮᱫ ᱞᱮᱭᱟ᱾ ᱦᱮᱸ, ᱟᱫᱚ ᱧᱮᱞ ᱢᱮ, ᱡᱩᱫᱤ ᱠᱚ ᱫᱟᱲᱮᱭᱟᱜ ᱠᱷᱟᱱ, ᱦᱮᱸ, ᱵᱷᱟᱞᱮ ᱫᱚ ᱵᱷᱟᱞᱮ ᱜᱮᱭᱟ᱾ ᱦᱮᱸ, ᱛᱟᱦᱞᱮ ᱡᱟᱭᱦᱳᱠ, ᱤᱱᱠᱟᱹ ᱠᱟᱛᱮ ᱛᱟᱦᱞᱮ, ᱦᱮᱸ, ᱚᱲᱟᱜ ᱨᱮ ᱠᱟᱹᱴᱤᱡ ᱵᱚᱸᱜᱟ ᱵᱟᱲᱟ ᱦᱩᱭᱱᱟ᱾ ᱦᱮᱸ, ᱛᱟᱦᱞᱮ ᱵᱚᱸᱜᱟ ᱵᱟᱲᱟ ᱦᱩᱭᱮᱱ ᱠᱷᱟᱱ ᱢᱚᱴᱟᱢᱩᱴᱤ ᱟᱫᱚ ᱡᱮ ᱦᱤᱞᱳᱜ ᱞᱮ ᱵᱚᱸᱜᱟ ᱵᱩᱨᱩ ᱠᱮᱫᱟ, ᱮᱱ ᱦᱤᱞᱳᱜ ᱠᱷᱚᱱ ᱜᱮ ᱟᱹᱰᱤ ᱨᱤᱞᱟᱹᱢᱟᱞᱟ ᱞᱮ ᱛᱟᱦᱮᱸᱭᱮᱱᱟ᱾ ᱟᱪᱪᱷᱟ᱾ ᱦᱮᱸ, ᱟᱹᱰᱤ ᱢᱚᱡᱽ᱾ ᱛᱟᱦᱞᱮ ᱮᱸᱰᱮᱠᱷᱟᱱ 6 ᱢᱟᱥ ᱜᱟᱱ ᱤᱱᱠᱟᱹ ᱠᱟᱛᱮ ᱠᱟᱴᱟᱣᱮᱱ ᱛᱟᱞᱮᱭᱟ, 6 ᱢᱟᱥ 1 ᱵᱚᱪᱷᱚᱨ᱾ ᱦᱮᱸ, ᱟᱫᱚ ᱮᱸᱰᱮᱠᱷᱟᱱ 6 ᱢᱟᱥ 1 ᱵᱚᱪᱷᱚᱨ ᱡᱚᱠᱷᱚᱱ ᱜᱮ ᱠᱟᱴᱟᱣ ᱤᱫᱤᱜ ᱠᱟᱱᱟ, ᱟᱫᱚ ᱩᱱ ᱫᱚ ᱠᱤᱱᱛᱩ ᱡᱟᱦᱟᱸ ᱚᱱᱮ ᱡᱮ ᱵᱟᱠᱚ ᱞᱟᱹᱭ ᱥᱚᱫᱚᱨ ᱠᱟᱫᱟ ᱚᱡᱷᱟ ᱠᱚ ᱥᱮ ᱩᱱᱠᱩ ᱜᱚᱱᱚᱠ ᱠᱚ, ᱦᱮᱸ, ᱟᱫᱚ ᱚᱱᱟ ᱡᱤᱱᱤᱥᱴᱟ ᱱᱟᱦᱟᱜ ᱠᱷᱟᱱ ᱟᱫᱚ ᱫᱮᱠᱷᱟᱜ ᱠᱟᱱᱟ᱾ ᱟᱪᱪᱷᱟ᱾ ᱠᱤᱱᱛᱩ ᱮᱱ ᱨᱮᱦᱚᱸ ᱟᱞᱮ ᱫᱚ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱡᱮᱦᱮᱛᱩ ᱟᱵᱚ ᱫᱚ ᱚᱱᱟ ᱠᱚᱫᱚ ᱵᱟᱵᱚᱱ ᱠᱟᱹᱢᱤ ᱵᱟᱲᱟᱭ ᱜᱮᱭᱟ᱾ ᱦᱮᱸ, ᱡᱩᱫᱤᱭᱳ ᱫᱟᱸᱥᱟᱭ ᱨᱮᱫᱚ ᱠᱮᱣ ᱠᱚᱫᱚ ᱠᱚ ᱞᱟᱹᱭᱟ ᱫᱮᱵᱤ ᱫᱩᱨᱜᱟᱹ ᱵᱚᱱ ᱯᱟᱸᱡᱟᱭᱮ ᱠᱟᱱᱟ, ᱠᱮᱣ ᱠᱚᱫᱚ ᱠᱚ ᱞᱟᱹᱭᱟ ᱦᱩᱫᱩᱲ ᱫᱩᱨᱜᱟᱹ ᱵᱚᱱ ᱯᱟᱸᱡᱟᱭᱮ ᱠᱟᱱᱟ᱾ ᱡᱟᱭᱦᱳᱠ, ᱟᱹᱰᱤ ᱨᱚᱠᱚᱢᱟᱜ ᱜᱟᱞᱢᱟᱨᱟᱣ᱾ ᱦᱳᱭ, ᱦᱳᱭ᱾ ᱡᱟᱭᱦᱳᱠ, ᱟᱫᱚ ᱚᱱᱛᱮ ᱫᱚ ᱩᱱᱟᱹᱜ ᱫᱚ ᱵᱟᱞᱟᱝ ᱞᱟᱹᱭᱫᱟ᱾ ᱟᱫᱚ ᱮᱸᱰᱮᱠᱷᱟᱱ ᱱᱟᱱᱟ ᱨᱚᱠᱚᱢ ᱡᱤᱱᱤᱥ ᱧᱮᱞ ᱧᱟᱢᱚᱜᱼᱟ᱾ ᱦᱮᱸ, ᱧᱮᱞ ᱧᱟᱢᱚᱜ ᱠᱷᱟᱱ ᱠᱩᱠᱢᱩ ᱠᱚᱦᱚᱸ ᱦᱩᱭᱩᱜᱼᱟ᱾ ᱦᱮᱸ, ᱛᱟᱯᱚᱨᱮ ᱵᱤᱧ ᱠᱚᱦᱚᱸ ᱫᱚᱢᱮ ᱵᱚᱲᱚ ᱵᱚᱲᱚ ᱠᱚ, ᱡᱟᱭᱦᱳᱠ, ᱢᱟᱱᱮ ᱱᱟᱱᱟ ᱨᱚᱠᱚᱢ ᱡᱤᱱᱤᱥ ᱟᱨᱠᱤ᱾ ᱦᱮᱸ᱾ ᱟᱪᱪᱷᱟ, ᱟᱪᱪᱷᱟ, ᱦᱳᱭ᱾ ᱛᱟᱦᱞᱮ, ᱦᱮᱸ, ᱛᱟᱦᱞᱮ ᱮᱱᱠᱷᱟᱱ, ᱟᱫᱚ ᱮᱱᱠᱷᱟᱱ ᱩᱱᱤ ᱟᱫᱚ ᱢᱟᱹᱢᱤ ᱦᱚᱲ ᱞᱮ ᱠᱩᱞᱤᱭᱮᱭᱟ, ᱦᱮᱸ, ᱦᱮᱸ ᱢᱟᱹᱢᱤ, ᱱᱚᱣᱟ ᱠᱚᱫᱚ ᱪᱮᱫ ᱠᱟᱱᱟ? ᱦᱮᱸ, ᱟᱫᱚ ᱩᱱᱤ ᱛᱚ ᱟᱭᱳ ᱦᱚᱲ ᱠᱟᱱᱟᱭ, ᱛᱟᱦᱞᱮ ᱮᱸᱰᱮᱠᱷᱟᱱ ᱩᱱᱤ ᱢᱟ ᱞᱟᱹᱭ ᱦᱚᱸ, ᱩᱱᱤ ᱦᱚᱸ ᱦᱟᱹᱱᱠᱩ ᱡᱮᱢᱚᱱ ᱞᱟᱦᱟ ᱨᱮᱱ ᱠᱚ ᱵᱟᱠᱚ ᱞᱟᱹᱭ ᱫᱟᱲᱮ ᱠᱟᱣᱫᱟ, ᱱᱩᱭ ᱦᱚᱸ ᱞᱟᱹᱭ ᱦᱚᱸᱛᱚ ᱵᱟᱭ ᱥᱟᱦᱚᱥ ᱮᱫᱟ᱾ ᱟᱫᱚ ᱠᱷᱟᱱ ᱢᱮᱱᱫᱟ, ᱛᱟᱦᱞᱮ ᱪᱟᱹᱣᱨᱟᱹ ᱦᱚᱸᱵᱚᱱ ᱟᱹᱜᱩ ᱠᱚᱣᱟ᱾ ᱟᱪᱪᱷᱟ᱾ ᱢᱟᱱᱮ ᱡᱟᱦᱟᱸ ᱟᱵᱚ ᱵᱟᱵᱚᱱ ᱨᱩᱢ ᱠᱚᱣᱟ, ᱨᱩᱢ ᱦᱚᱪᱚ ᱠᱚᱣᱟ᱾ ᱦᱳᱭ, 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 ᱦᱳᱭ᱾ ᱦᱮᱸ, ᱛᱟᱦᱞᱮ ᱮᱸᱰᱮᱠᱷᱟᱱ ᱢᱤᱫᱴᱮᱱ ᱚᱱᱠᱟᱜᱮ ᱨᱩᱢ ᱮᱱᱟᱭ᱾ ᱛᱟᱦᱞᱮ ᱮᱸᱰᱮᱠᱷᱟᱱ ᱡᱮᱢᱚᱱ ᱟᱵᱚ ᱥᱤᱥᱴᱮᱢ, ᱦᱟᱴᱟᱜ ᱵᱚᱱ ᱥᱟᱵ ᱟᱠᱚᱣᱟ, ᱱᱟᱣᱟ ᱦᱟᱴᱟᱜ ᱟᱫᱣᱟ ᱪᱟᱣᱞᱮ, ᱵᱟᱨ ᱩᱯᱟᱹᱥ ᱠᱟᱛᱮ ᱱᱤᱭᱚᱢ ᱠᱟᱛᱮ ᱵᱚᱱ ᱛᱟᱦᱮᱱᱟ᱾ ᱚᱱᱠᱟ ᱠᱟᱛᱮ ᱜᱮ ᱪᱟᱞ ᱦᱩᱭᱱᱟ᱾ ᱦᱮᱸ, ᱛᱟᱦᱞᱮ ᱮᱸᱰᱮᱠᱷᱟᱱ ᱢᱟᱨᱟᱝ ᱵᱩᱨᱩᱭ ᱦᱮᱡ ᱮᱱᱟ᱾ ᱦᱮᱸ, ᱛᱟᱦᱞᱮ ᱮᱸᱰᱮᱠᱷᱟᱱ ᱚᱱᱟ ᱫᱚ ᱱᱤᱡᱮ ᱚᱲᱟᱜ ᱢᱚᱛᱚ ᱜᱮ ᱦᱟᱸᱜ ᱞᱮ ᱤᱭᱟᱹᱭᱮᱫᱟ ᱦᱟᱸᱜ᱾ ᱦᱮᱸ, ᱦᱮᱸ, ᱦᱮᱸ᱾ ᱟᱫᱚ ᱢᱟᱨᱟᱝ ᱵᱩᱨᱩ ᱟᱫᱚᱭ ᱢᱮᱱᱫᱟ, ᱢᱮᱱᱫᱟ, "ᱟᱭᱳᱭ ᱦᱤᱡᱩᱜ ᱠᱟᱱ ᱫᱚ, ᱪᱮᱫᱟᱜ ᱯᱮ ᱵᱚᱛᱚᱨᱚᱜ ᱠᱟᱱᱟ?" ᱦᱮᱸ, ᱟᱫᱚ ᱟᱭᱳᱭ ᱦᱤᱡᱩᱜ ᱠᱟᱱᱟ, ᱛᱚ ᱟᱭᱳ ᱫᱚ, ᱟᱫᱚ ᱟᱭᱳ ᱫᱚᱞᱮ ᱵᱚᱸᱜᱟ ᱟᱭ ᱠᱟᱱ ᱜᱮᱭᱟ ᱛᱚ᱾ ᱟᱫᱚ ᱟᱡ ᱡᱮ ᱦᱟᱸᱜ ᱫᱩᱨᱜᱟᱹ ᱟᱭᱳᱣᱟᱜ ᱠᱟᱛᱷᱟᱭ ᱞᱟᱹᱭᱫᱟ, ᱚᱱᱟ ᱫᱚ ᱦᱟᱸᱜ ᱵᱟᱭ ᱞᱟᱹᱭᱫᱟ, ᱟᱫᱚ ᱟᱭᱳ ᱦᱤᱡᱩᱜ ᱠᱟᱱᱟ, ᱛᱟᱦᱞᱮ ᱟᱞᱮ ᱫᱚᱞᱮ ᱢᱮᱱᱫᱟ, ᱡᱟᱦᱮᱨ ᱟᱭᱳ ᱢᱟ ᱫᱷᱩᱯ ᱫᱷᱩᱬᱟᱹ ᱫᱚᱞᱮ ᱮᱢᱟᱭ ᱠᱟᱱ ᱜᱮᱭᱟ, ᱛᱚ ᱟᱵᱚ ᱥᱟᱱᱛᱟᱲ ᱢᱮᱱᱛᱮ ᱢᱟᱱᱮ ᱛᱮᱜᱮ ᱛᱚ ᱟᱵᱚ ᱫᱚᱵᱚᱱ ᱧᱩᱢᱮ ᱠᱟᱱ ᱜᱮᱭᱟ ᱦᱟᱸᱜ᱾ ᱦᱳᱭ, ᱦᱳᱭ᱾ ᱦᱮᱸ, ᱟᱫᱚ ᱚᱱᱠᱟ ᱞᱮ, ᱟᱫᱚ ᱤᱧ ᱜᱤᱧ ᱞᱟᱹᱭ ᱫᱟ, ᱟᱭᱳ ᱢᱟ ᱤᱧ ᱫᱩᱧ ᱦᱚᱦᱚᱣᱟᱭ ᱠᱟᱱ ᱜᱮᱭᱟ, ᱦᱚᱦᱚᱣᱟᱭ ᱜᱤᱭᱟᱹᱧ ᱥᱮᱛᱟᱜ ᱟᱹᱭᱩᱵ᱾ ᱟᱫᱚ ᱪᱮᱫ, ᱵᱟᱱᱟ ᱦᱚᱲ ᱜᱤᱧ ᱦᱚᱦᱚ ᱟᱵᱮᱱᱟ ᱛᱚ, ᱟᱭᱳ ᱵᱟᱵᱟ᱾ ᱦᱮᱸ, ᱛᱚ ᱞᱟᱹᱭᱫᱟ, "ᱵᱟᱝ, ᱢᱟᱨᱟᱝ ᱟᱭᱳ ᱦᱤᱡᱩᱜ ᱠᱟᱱᱟ᱾ ᱦᱮᱸ, ᱩᱱᱤᱭᱟᱜ ᱨᱮᱸᱜᱮᱡ ᱢᱮᱱᱟᱜᱼᱟ, ᱩᱱᱤ ᱫᱮᱵᱟ ᱥᱮᱵᱟᱭ ᱠᱷᱚᱡᱚᱜ ᱠᱟᱱᱟ᱾" ᱟᱫᱚ ᱢᱟᱨᱟᱝ ᱟᱭᱳ ᱫᱚ ᱵᱟᱨᱟᱵᱟᱨ ᱪᱤᱞᱤ? ᱟᱪᱪᱷᱟ᱾ ᱦᱮᱸ᱾ ᱚᱱᱠᱟ ᱚᱱᱠᱟᱛᱮ ᱟᱫᱚ ᱮᱸᱰᱮᱠᱷᱟᱱ ᱡᱚᱠᱷᱚᱱ ᱵᱟᱹᱧ ᱵᱩᱡᱷᱟᱹᱣ ᱫᱟᱲᱮᱭᱟᱜ ᱠᱟᱱᱟ, ᱟᱫᱚ ᱩᱱᱮ ᱞᱟᱹᱭ ᱠᱮᱫᱟ, ᱢᱮᱱᱫᱟᱭ, ᱦᱮᱸ, ᱩᱱᱤ ᱫᱚ ᱦᱤᱡᱩᱜ ᱠᱟᱱ ᱫᱚ ᱜᱤᱫᱟᱹᱨ ᱯᱤᱫᱟᱹᱨ ᱟᱛᱮᱫ ᱢᱮᱱᱟᱭ ᱠᱟᱫᱮᱭᱟ, ᱟᱹᱪᱩᱨ ᱵᱟᱲᱟᱭ ᱠᱟᱱᱟᱭ ᱱᱚᱰᱮ ᱫᱮᱵᱟ ᱥᱮᱵᱟᱭ ᱦᱟᱛᱟᱣ ᱞᱟᱹᱜᱤᱫ᱾ ᱦᱮᱸ᱾ ᱛᱟᱦᱞᱮ ᱪᱮᱫ ᱯᱮ ᱞᱟᱹᱭᱫᱟ? ᱦᱮᱸ, ᱟᱫᱚᱧ ᱞᱟᱹᱭᱫᱟ, ᱪᱮᱫ ᱞᱮ ᱞᱟᱹᱭᱫᱟ? ᱟᱫᱚ ᱚᱱᱟ ᱠᱚᱫᱚ ᱵᱟᱝᱞᱮ ᱠᱚᱨᱟᱣ ᱟᱹᱜᱩ ᱠᱟᱫᱟ᱾ ᱛᱟᱦᱞᱮ ᱟᱫᱚ ᱡᱩᱫᱤ ᱨᱮᱸᱜᱮᱡᱚᱜ ᱠᱟᱱ ᱠᱷᱟᱱ ᱫᱚ, ᱡᱩᱫᱤ ᱟᱞᱮ ᱞᱮ ᱫᱟᱲᱮᱭᱟᱜ ᱠᱷᱟᱱ ᱫᱚᱞᱮ ᱠᱚᱨᱟᱣᱟ, ᱟᱨ ᱵᱟᱠᱷᱟᱱ ᱫᱚ ᱪᱤᱠᱟᱹ ᱛᱮᱞᱮ ᱠᱚᱨᱟᱣᱟ? ᱠᱷᱚᱨᱪᱟ ᱯᱟᱹᱛᱤ ᱦᱚᱸᱛᱚ ᱵᱟᱝ ᱠᱚᱢᱟ᱾ ᱦᱳᱭ, ᱦᱳᱭ᱾ ᱦᱮᱸ, ᱛᱟᱦᱞᱮ ᱮᱸᱰᱮᱠᱷᱟᱱ ᱱᱚᱜᱼᱚ ᱱᱚᱝᱠᱟ ᱠᱟᱛᱮᱫ ᱟᱫᱚ ᱜᱷᱚᱴ ᱠᱚᱨᱮ ᱜᱮ ᱫᱷᱩᱯ ᱫᱷᱩᱬᱟᱹ ᱠᱚ ᱮᱢ ᱵᱟᱲᱟ ᱦᱩᱭᱱᱟ, ᱵᱚᱸᱜᱟ ᱵᱟᱲᱟ ᱦᱩᱭᱱᱟ ᱢᱤᱫ ᱵᱟᱨ ᱥᱮᱨᱢᱟ ᱫᱚ᱾ ᱦᱮᱸ, ᱟᱪᱪᱷᱟ, ᱛᱟᱦᱞᱮ ᱵᱷᱟᱞᱮ ᱜᱮ᱾ ᱛᱟᱦᱞᱮ ᱮᱸᱰᱮᱠᱷᱟᱱ ᱛᱟᱨᱯᱚᱨᱮ ᱪᱮᱫ ᱪᱤᱠᱟᱹᱭᱮᱱᱟ? ᱟᱫᱚ ᱟᱵᱚ ᱫᱚ ᱫᱚᱢᱮ ᱫᱷᱩᱯ ᱫᱷᱩᱬᱟᱹ ᱵᱚᱱ ᱫᱷᱚᱨᱟᱣ ᱞᱮᱠᱷᱟᱱ ᱦᱚᱸᱛᱚ ᱠᱮᱣ ᱠᱚᱫᱚ ᱵᱷᱟᱞᱮ ᱵᱟᱵᱚᱱ ᱵᱩᱡᱷᱟᱹᱣ ᱜᱮᱭᱟ᱾ ᱦᱳᱭ, ᱦᱳᱭ᱾ ᱦᱮᱸ, ᱢᱮᱱᱟ ᱠᱚ, "ᱦᱮᱸ, ᱫᱤᱠᱩᱜ ᱠᱟᱱᱟᱭ, ᱵᱟᱢᱲᱮᱜ ᱠᱟᱱᱟᱭ, ᱪᱤᱠᱟᱹᱜ ᱠᱟᱱᱟᱭ, ᱛᱩᱯᱩᱱ ᱠᱟᱱᱟᱭ, ᱫᱷᱩᱯ ᱠᱚᱭ ᱫᱷᱚᱨᱟᱣ ᱮᱫᱟ᱾" ᱦᱮᱸ, ᱠᱮᱣ ᱠᱚᱫᱚ ᱚᱱᱠᱟ ᱦᱚᱸᱵᱚᱱ ᱵᱟᱠᱷᱮᱲ ᱜᱮᱭᱟ᱾ ᱦᱮᱸ, ᱟᱨ ᱠᱮᱣ ᱠᱚᱫᱚ ᱵᱚᱱ ᱢᱮᱱᱟ, ᱵᱟᱝ, ᱫᱷᱩᱯ ᱫᱷᱩᱬᱟᱹ, ᱵᱚᱸᱜᱟ ᱵᱩᱨᱩ, ᱱᱮᱦᱚᱨ ᱡᱚᱦᱟᱨ, ᱦᱚᱦᱚ ᱫᱚ ᱵᱷᱟᱞᱮ ᱡᱤᱱᱤᱥ ᱠᱟᱱ ᱜᱮᱭᱟ᱾ ᱦᱮᱸ, ᱛᱟᱦᱞᱮ ᱡᱟᱠ, ᱚᱱᱠᱟ ᱚᱱᱠᱟᱛᱮ ᱮᱸᱰᱮᱠᱷᱟᱱ ᱟᱫᱚ ᱞᱟᱹᱭ ᱦᱩᱭᱱᱟ ᱵᱚᱸᱜᱟ ᱵᱩᱨᱩ ᱴᱷᱮᱱ ᱡᱮ, ᱵᱟᱝ, ᱟᱞᱮ ᱫᱚ ᱱᱚᱜᱼᱚ ᱱᱚᱝᱠᱟ ᱯᱮᱲᱟ ᱯᱟᱹᱲᱦᱟᱹ ᱠᱚ ᱢᱮᱛᱟᱞᱮ ᱠᱟᱱᱟ᱾ ᱦᱮᱸ, ᱦᱚᱲ ᱠᱚᱦᱚᱸ ᱠᱚ ᱢᱮᱱᱫᱟ, "ᱪᱮᱫ ᱯᱮ ᱫᱷᱩᱯ ᱫᱟ, ᱫᱤᱱ ᱦᱤᱞᱳᱜ ᱛᱩᱯᱩ ᱠᱟᱛᱮᱫ ᱯᱮ ᱫᱷᱩᱯ ᱯᱮ ᱫᱷᱚᱨᱟᱣᱟ?" ᱦᱮᱸ, ᱛᱟᱦᱞᱮ ᱮᱸᱰᱮᱠᱷᱟᱱ ᱟᱞᱮ ᱫᱚ ᱪᱤᱠᱟᱹ ᱛᱮᱞᱮ ᱠᱚᱨᱟᱣᱟ? ᱟᱪᱪᱷᱟ᱾ ᱟᱫᱚ ᱮᱸᱰᱮᱠᱷᱟᱱ ᱟᱭᱳ ᱮᱸᱰᱮᱠᱷᱟᱱ ᱟᱫᱚᱭ ᱞᱟᱹᱭ ᱠᱮᱫᱟ, "ᱟᱯᱮ ᱫᱚ ᱤᱧᱟᱹᱜ ᱨᱩᱯ ᱜᱮ ᱫᱮᱠᱷᱟᱣ ᱯᱮ ᱛᱟᱦᱞᱮ᱾ ᱮᱸᱰᱮᱠᱷᱟᱱ ᱫᱚ ᱛᱤᱱᱟᱹᱜ ᱯᱮ ᱵᱩᱡᱷᱟᱹᱣ ᱠᱚᱣᱟ, ᱟᱠᱚ ᱛᱮᱜᱮ ᱠᱚ ᱵᱩᱡᱟ᱾ ᱦᱮᱸ, ᱥᱟᱹᱨᱤ ᱥᱟᱹᱨᱤ ᱜᱮ ᱤᱧ ᱫᱚ ᱵᱚᱸᱜᱟ ᱠᱟᱹᱱᱟᱹᱧ, ᱵᱚᱸᱜᱟ ᱦᱚᱯᱚᱱ ᱠᱟᱹᱱᱟᱹᱧ, ᱥᱮ ᱤᱧ ᱫᱚ ᱪᱤᱞᱤ ᱵᱷᱩᱛ ᱠᱟᱹᱱᱟᱹᱧ, ᱥᱮ ᱪᱤᱞᱤ ᱠᱟᱹᱱᱟᱹᱧ?" ᱦᱮᱸ᱾ ᱦᱳᱭ᱾ ᱛᱟᱦᱞᱮ ᱚᱱᱠᱟ ᱠᱟᱛᱮ ᱢᱟᱱᱮ ᱮᱦᱚᱵ ᱮᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱪᱟᱞᱟᱣ ᱤᱫᱤᱜ ᱠᱟᱱ ᱜᱮᱭᱟ᱾ ᱯᱳᱭᱞᱳ ᱥᱮᱫ ᱫᱚ ᱟᱵᱚ ᱨᱮᱱ ᱥᱟᱱᱛᱟᱲ ᱠᱚᱦᱚᱸ ᱠᱚ ᱢᱮᱱᱮᱫ ᱛᱟᱦᱮᱸᱫ, ᱱᱚᱣᱟ ᱫᱚ ᱚᱠᱟ ᱞᱮᱠᱟ, ᱢᱟᱱᱮ ᱰᱟᱭᱨᱮᱠᱴ ᱫᱚ ᱵᱟᱠᱚ ᱢᱮᱱ ᱠᱟᱫᱟ᱾ ᱦᱮᱸ, ᱛᱚ ᱛᱟᱯᱚᱨᱮ ᱢᱚᱴᱟᱢᱩᱴᱤ ᱱᱟᱦᱟᱜ ᱠᱷᱟᱱ ᱱᱤᱛᱚᱜ ᱫᱚ ᱱᱚᱜᱼᱚᱭ ᱴᱷᱤᱠ ᱜᱮᱭᱟ, ᱵᱚᱸᱜᱟ ᱤᱫᱤ ᱦᱟᱛᱟᱲᱮᱫ ᱜᱮᱭᱟᱞᱮ ᱱᱟᱦᱟᱜ᱾ ᱟᱪᱪᱷᱟ, ᱟᱪᱪᱷᱟ᱾ ᱡᱟᱭᱦᱳᱠ, ᱟᱫᱚ ᱱᱚᱰᱮ ᱠᱟᱹᱴᱤᱡ ᱦᱟᱸᱜ ᱵᱤᱥᱮᱥ ᱠᱚᱨᱮ ᱟᱞᱮ ᱛᱚ ᱠᱷᱚᱵᱚᱨ ᱜᱮᱞᱮ ᱥᱮᱸᱫᱽᱨᱟ ᱵᱟᱲᱟᱭᱟ, ᱠᱷᱚᱵᱚᱨᱤᱭᱟᱹ ᱦᱚᱲ ᱫᱚ᱾ ᱦᱮᱸ, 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 ᱦᱮᱸ᱾ ᱟᱫᱚ ᱚᱱᱟ ᱠᱚᱜᱮᱞᱮ ᱢᱤᱞᱟᱹᱣ ᱵᱟᱲᱟᱭᱟ, ᱚᱠᱟᱴᱟᱜ ᱪᱮᱫ ᱠᱟᱱᱟ ᱵᱟᱝ ᱠᱟᱱᱟ, ᱟᱨ ᱫᱤᱥᱚᱢ ᱛᱟᱞᱟᱨᱮᱞᱮ ᱥᱚᱫᱚᱨᱟ᱾ ᱟᱫᱚ ᱠᱟᱹᱴᱤᱡ ᱠᱩᱠᱞᱤᱧ ᱫᱚᱦᱚᱭᱮᱫ ᱛᱟᱞᱟᱝᱟ, ᱱᱚᱣᱟ ᱠᱚ ᱵᱤᱥᱚᱭ ᱨᱮ ᱢᱟᱱᱮ ᱪᱮᱫ ᱞᱮᱠᱟ ᱵᱷᱟᱵᱮ ᱠᱟᱛᱷᱟ ᱠᱚ ᱞᱟᱦᱟ ᱪᱟᱞᱟᱜᱼᱟ? ᱡᱟᱦᱟᱸ ᱞᱮᱠᱟ ᱢᱟᱱᱮ ᱟᱵᱚ ᱵᱚᱱ ᱧᱮᱞᱟ ᱡᱮ ᱟᱵᱚ ᱫᱚ ᱵᱟᱝᱢᱟ ᱥᱟᱱᱛᱟᱲ ᱥᱮ ᱟᱹᱫᱤᱵᱟᱹᱥᱤ, ᱟᱵᱚ ᱢᱟ ᱡᱟᱦᱟᱸ ᱫᱚ ᱥᱤᱧ ᱵᱚᱸᱜᱟ, ᱫᱟᱜ, ᱵᱩᱨᱩ, ᱫᱷᱤᱨᱤ, ᱱᱚᱣᱟ ᱠᱚᱵᱚᱱ ᱯᱩᱡᱟᱹᱣᱟᱜᱼᱟ, ᱢᱮᱱᱫᱚ ᱯᱨᱟᱠᱨᱤᱛᱤᱠ ᱯᱩᱡᱟᱹᱨᱤ᱾ ᱦᱮᱸ, ᱦᱮᱸ᱾ ᱱᱚᱝᱠᱟ ᱠᱚ ᱞᱟᱹᱭᱟ, ᱥᱮ ᱠᱚ ᱞᱟᱹᱭ ᱛᱟᱵᱚᱱᱟ ᱟᱵᱚᱨᱮᱱ ᱯᱩᱨᱩᱫᱷᱩᱞ ᱠᱚ, ᱦᱟᱯᱲᱟᱢ ᱠᱚ, ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱯᱨᱟᱠᱨᱤᱛᱤᱠ ᱯᱩᱡᱟᱹᱨᱤ ᱠᱟᱱᱟ ᱵᱚᱱ, ᱢᱩᱨᱛᱤ ᱯᱩᱡᱟᱹ ᱵᱟᱝ ᱪᱟᱹᱞᱩᱜ ᱛᱟᱵᱚᱱᱟ᱾ ᱟᱨ ᱚᱱᱠᱟ ᱞᱮᱠᱟᱛᱮ ᱡᱟᱦᱟᱸ ᱜᱩᱨᱩ ᱜᱚᱢᱠᱮ ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ, ᱱᱩᱭ ᱦᱚᱸ ᱡᱟᱦᱟᱸᱭ ᱚᱞ ᱦᱚᱴᱚ ᱟᱠᱟᱫᱼᱟ ᱡᱮ ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚ ᱵᱚᱱ ᱥᱮᱵᱟ ᱠᱚᱢᱟ᱾ ᱟᱨ ᱚᱱᱟ ᱠᱷᱟᱹᱛᱤᱨ ᱟᱹᱰᱤ ᱩᱛᱟᱹᱨ ᱡᱟᱭᱜᱟ ᱨᱮ ᱦᱟᱸᱜ ᱥᱚᱨᱚᱥᱚᱛᱤ ᱯᱩᱡᱟᱹ ᱠᱚ ᱦᱩᱭ ᱤᱫᱤᱜ ᱠᱟᱱᱟ, ᱦᱩᱭ ᱤᱫᱤᱜ ᱠᱟᱱᱟ᱾ ᱱᱚᱣᱟ ᱦᱚᱸ ᱟᱹᱰᱤ ᱜᱟᱱ ᱜᱟᱛᱮ ᱜᱟᱶᱛᱟ ᱥᱚᱝᱜᱚᱴᱷᱚᱱ ᱠᱚ ᱢᱟᱱᱟ ᱠᱟᱱᱟ ᱠᱚ, ᱵᱟᱨᱚᱱ ᱠᱟᱱᱟ ᱠᱚ, ᱡᱟᱛᱮ ᱟᱵᱚ ᱠᱚ ᱵᱷᱟᱜᱽ ᱫᱟᱲᱮᱭᱟᱵᱚᱱ ᱢᱟ, ᱰᱤᱵᱷᱟᱭᱤᱰ ᱫᱟᱲᱮᱭᱟᱵᱚᱱ ᱢᱟ, ᱡᱮ ᱱᱩᱠᱩ ᱫᱚ ᱟᱹᱫᱤᱵᱟᱹᱥᱤ ᱠᱟᱱᱟ ᱠᱚ ᱟᱨ ᱱᱩᱠᱩ ᱫᱚ ᱦᱤᱱᱫᱩ ᱠᱟᱱᱟ ᱠᱚ ᱥᱮ ᱱᱩᱠᱩ ᱫᱚ ᱮᱴᱟᱜ ᱠᱟᱱᱟ ᱠᱚ ᱢᱮᱱᱛᱮ᱾ ᱟᱵᱚ ᱱᱤᱛᱚᱜᱟᱜ ᱫᱤᱱ ᱥᱚᱢᱚᱭ ᱨᱮ ᱡᱟᱦᱟᱸ ᱞᱮᱠᱟ ᱟᱵᱚ ᱡᱩᱲᱩ ᱵᱟᱵᱚᱱ ᱧᱟᱢᱮᱜᱼᱟ, ᱫᱷᱚᱨᱚᱢ ᱨᱮᱱᱟᱜ ᱡᱩᱲᱩ, ᱟᱨᱚ ᱟᱭᱢᱟ ᱜᱟᱱ ᱡᱩᱲᱩ ᱵᱟᱵᱚᱱ ᱧᱟᱢᱮᱜᱼᱟ, ᱛᱟᱛᱮ ᱟᱵᱚᱣᱟᱜ ᱦᱤᱥᱟᱹᱵ ᱡᱚᱠᱷᱟ ᱛᱮ ᱵᱟᱠᱚ ᱵᱩᱡᱽ ᱫᱟᱲᱮᱭᱟᱜ ᱠᱟᱱᱟ ᱱᱩᱠᱩ ᱫᱚ ᱚᱠᱟ ᱥᱮᱫ ᱠᱟᱱᱟ ᱠᱚ᱾ ᱟᱫᱚ ᱚᱱᱟ ᱟᱫᱷᱟᱨ ᱛᱮ ᱡᱩᱫᱤ ᱠᱟᱹᱴᱤᱡ ᱠᱩᱠᱞᱤᱧ ᱫᱚᱦᱚᱭᱟ, ᱡᱮ ᱟᱵᱚ ᱡᱩᱫᱤ ᱟᱹᱫᱤᱵᱟᱹᱥᱤ ᱠᱟᱱᱟ ᱵᱚᱱ, ᱯᱨᱟᱠᱨᱤᱛᱤᱠ ᱯᱩᱡᱟᱹᱨᱤ ᱠᱟᱱᱟ ᱵᱚᱱ, ᱟᱵᱚ ᱡᱩᱫᱤ ᱜᱩᱨᱩ ᱜᱚᱢᱠᱮᱭᱟᱜ ᱠᱟᱛᱷᱟ ᱞᱮᱠᱟᱛᱮ ᱡᱩᱫᱤ ᱵᱚᱱ ᱛᱟᱲᱟᱢᱟ, ᱛᱟᱦᱚᱞᱮ ᱱᱚᱣᱟ ᱡᱟᱦᱟᱸ ᱯᱩᱡᱟᱹᱭᱮᱫᱼᱟ ᱯᱮ, ᱱᱚᱣᱟ ᱠᱤ ᱛᱤᱱᱟᱹᱜ ᱜᱟᱱ ᱡᱩᱛᱩᱜ ᱠᱟᱱᱟ ᱢᱮᱱᱛᱮ ᱟᱢ ᱵᱮᱠᱛᱤᱜᱚᱛᱚ ᱪᱮᱫ ᱞᱮᱠᱟᱢ ᱢᱚᱱᱮᱭᱟ? ᱤᱧ ᱵᱮᱠᱛᱤᱜᱚᱛᱚ ᱵᱷᱟᱵ ᱛᱮᱫᱚ ᱱᱚᱣᱟ ᱫᱚᱧ ᱢᱚᱱᱮᱭᱮᱫᱟ, ᱚᱱᱟ ᱥᱟᱝ ᱫᱚ ᱱᱚᱣᱟ ᱫᱚ ᱠᱳᱱᱳ ᱥᱚᱢᱯᱚᱨᱠᱚ ᱫᱚ ᱵᱟᱹᱱᱩᱜ ᱠᱟᱫᱟ᱾ ᱦᱮᱸ, ᱛᱟᱨ ᱠᱟᱨᱚᱱ, ᱢᱟᱱᱮ ᱮᱴᱟᱜ ᱫᱷᱚᱨᱚᱢ ᱨᱮᱱ ᱵᱚᱸᱜᱟ ᱡᱟᱦᱟᱸ ᱠᱟᱛᱷᱟ ᱠᱚ ᱞᱟᱹᱭᱮᱫ ᱛᱟᱵᱚᱱᱟ, ᱜᱩᱨᱩ ᱜᱚᱢᱠᱮᱭᱟᱜ ᱚᱞ᱾ ᱦᱮᱸ, ᱛᱚ ᱮᱴᱟᱜ ᱫᱷᱚᱨᱚᱢ ᱵᱚᱞᱛᱮ ᱱᱚᱣᱟ ᱵᱷᱟᱨᱚᱛ ᱵᱚᱨᱥᱚ ᱨᱮ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱦᱮᱸ, ᱪᱟᱦᱮ ᱟᱵᱚ ᱵᱚᱱ ᱵᱚᱸᱜᱟ ᱟᱠᱚ ᱠᱟᱱ, ᱪᱟᱦᱮ ᱫᱤᱠᱩ ᱠᱚ ᱵᱚᱸᱜᱟ ᱟᱠᱚ ᱠᱟᱱ, ᱦᱮᱸ, ᱱᱩᱠᱩ ᱵᱚᱸᱜᱟ ᱵᱩᱨᱩ ᱫᱚ ᱥᱟᱱᱟᱢ ᱜᱮ ᱟᱵᱚᱨᱮᱱ ᱠᱟᱱ ᱜᱮᱭᱟ ᱠᱚ᱾ ᱛᱟᱨ ᱠᱟᱨᱚᱱ ᱫᱤᱠᱩ ᱢᱮᱱᱛᱮ ᱫᱚ ᱱᱚᱰᱮ ᱫᱚ ᱵᱤᱵᱷᱤᱱᱱᱚ ᱫᱤᱠ ᱠᱷᱚᱱ ᱡᱟᱦᱟᱸᱭ ᱠᱚ ᱦᱮᱡ ᱟᱠᱟᱱᱟ, ᱦᱮᱸ, ᱩᱱᱠᱩ ᱜᱮ ᱫᱤᱠᱩ ᱵᱚᱱ ᱢᱮᱛᱟ ᱠᱚ ᱠᱟᱱᱟ᱾ ᱢᱟᱱᱮ ᱡᱮᱢᱚᱱ ᱯᱟᱲᱦᱟᱣ ᱨᱮᱫᱚ ᱡᱟᱦᱟᱸ ᱧᱟᱢ ᱠᱟᱱᱟ ᱟᱨᱡᱚ᱾ ᱟᱨᱡᱚ ᱵᱚᱦᱤᱨᱟᱜᱚᱛᱚ᱾ ᱦᱳᱭ᱾ ᱦᱮᱸ ᱥᱮ? ᱛᱟᱦᱞᱮ ᱟᱫᱚ ᱟᱹᱰᱤ ᱥᱟᱺᱜᱤᱧ ᱜᱷᱟᱱᱴᱟ ᱞᱮᱠᱷᱟᱱ ᱫᱚ ᱧᱟᱢᱚᱜ ᱜᱮᱭᱟ, ᱠᱤᱱᱛᱩ ᱥᱟᱺᱜᱤᱧ ᱨᱮᱱᱟᱜ ᱠᱟᱛᱷᱟ ᱫᱚ ᱵᱟᱞᱟᱝ ᱪᱟᱞᱟᱣ ᱫᱟᱲᱮᱭᱟᱜᱼᱟ᱾ ᱦᱳᱭ, ᱢᱟᱱᱮ ᱥᱩᱨ ᱥᱩᱨ ᱛᱮᱱᱟᱜ᱾ ᱦᱚᱸᱜᱼᱚ ᱱᱚᱰᱮ ᱠᱟᱹᱴᱤᱡ ᱤᱧ ᱨᱟᱹᱯᱩᱫ ᱟᱢ ᱠᱟᱱᱟ ᱜᱚᱢᱠᱮ, ᱱᱟᱥᱮᱱᱟᱜ᱾ ᱦᱳᱭ, ᱦᱳᱭ, ᱦᱮᱸ, ᱦᱳᱭ, ᱱᱚᱰᱮ ᱜᱮ ᱠᱟᱹᱴᱤᱡ ᱤᱧ ᱞᱟᱹᱭ ᱥᱮᱴᱮᱨ ᱦᱚᱴᱚ ᱠᱟᱜ ᱜᱮ᱾ ᱦᱳᱭ, ᱢᱟ᱾ ᱮᱴᱟᱜ ᱫᱷᱚᱨᱚᱢ ᱨᱮᱱ ᱵᱚᱸᱜᱟ ᱫᱚ ᱱᱚᱰᱮ ᱫᱚ ᱵᱟᱹᱱᱩᱜ ᱠᱚᱣᱟ, ᱵᱷᱟᱨᱚᱛ ᱵᱚᱨᱥᱚ ᱨᱮᱫᱚ ᱟᱵᱚᱨᱮᱱ ᱜᱮ ᱵᱚᱸᱜᱟ ᱠᱟᱱᱟ ᱠᱚ᱾ ᱦᱮᱸ, ᱫᱤᱠᱩ ᱢᱮᱱᱛᱮ ᱩᱱᱠᱩ ᱫᱚ ᱡᱟᱦᱟᱸᱭ ᱵᱤᱵᱷᱤᱱᱱᱚ ᱫᱤᱠ ᱠᱷᱚᱱ ᱠᱚ ᱦᱮᱡ ᱟᱠᱟᱱᱟ, ᱩᱱᱠᱩ ᱜᱮ ᱟᱵᱚ ᱫᱤᱠᱩ ᱵᱚᱱ ᱢᱮᱛᱟ ᱠᱚ ᱠᱟᱱᱟ᱾ ᱦᱮᱸ, ᱩᱱᱠᱩ ᱨᱮᱱ ᱯᱳᱭᱞᱳ ᱛᱷᱚᱠ ᱫᱚᱠᱚ ᱦᱩᱭᱩᱜ ᱠᱟᱱᱟ ᱟᱨᱡᱚ᱾ ᱦᱮᱸ, ᱟᱨᱡᱚ ᱫᱚ ᱵᱚᱦᱤᱨᱟᱜᱚᱛᱚ᱾ ᱦᱮᱸ, ᱥᱟᱢᱟᱱᱱᱚ 9-10 ᱨᱮᱱᱟᱜ ᱥᱤᱞᱮᱵᱟᱥ ᱨᱮᱜᱮ ᱢᱮᱱᱟᱜ ᱟᱠᱟᱫᱟ ᱟᱨᱡᱚᱫᱮᱨ ᱥᱟᱢᱟᱡᱤᱠ ᱡᱤᱵᱚᱱ ᱡᱟᱯᱚᱱ ᱨᱮ ᱯᱟᱲᱦᱟᱣ ᱞᱮᱠᱷᱟᱱ ᱜᱮ ᱟᱨᱡᱚ ᱫᱚᱠᱚ ᱦᱩᱭᱩᱜ ᱠᱟᱱᱟ ᱢᱮᱥ ᱯᱟᱞᱚᱠ ᱜᱳ ᱢᱟᱝᱥᱚ ᱯᱨᱤᱭᱚ᱾ ᱦᱳᱭ᱾ ᱦᱮᱸ, ᱩᱱᱠᱩ ᱫᱚ ᱠᱳᱱᱳ ᱫᱮᱵ ᱫᱮᱵᱤ ᱥᱮ ᱵᱚᱸᱜᱟ ᱵᱩᱨᱩ ᱟᱛᱮᱫ ᱫᱚ ᱱᱚᱣᱟ ᱵᱷᱟᱨᱚᱛ ᱵᱚᱨᱥᱚ ᱨᱮᱫᱚ ᱵᱟᱠᱚ ᱦᱮᱡ ᱟᱠᱟᱱ ᱛᱟᱦᱮᱸᱫ᱾ ᱟᱪᱪᱷᱟ᱾ ᱦᱮᱸ, ᱩᱱᱠᱩ ᱫᱚ ᱠᱳᱱᱳ ᱫᱮᱵ ᱫᱮᱵᱤ ᱥᱮ ᱵᱚᱸᱜᱟ ᱵᱩᱨᱩ ᱟᱛᱮ ᱫᱚ ᱵᱟᱠᱚ ᱦᱮᱡ ᱠᱟᱱ ᱛᱟᱦᱮᱸᱫ᱾ ᱩᱱᱠᱩ ᱫᱚ ᱡᱟᱡᱟᱵᱚᱨ ᱡᱟᱹᱛᱤ, ᱦᱮᱸ, ᱜᱳᱢᱟᱝᱥᱚ ᱯᱨᱤᱭᱚ, ᱦᱮᱸ, ᱢᱮᱥ ᱯᱟᱞᱚᱠ ᱡᱟᱹᱛᱤ᱾ ᱛᱟᱦᱞᱮ ᱱᱩᱠᱩ ᱫᱚ, ᱦᱮᱸ, ᱟᱵᱚ ᱵᱷᱟᱨᱚᱛ ᱵᱚᱨᱥᱚ ᱦᱮᱡ ᱠᱟᱛᱮᱫ ᱟᱵᱚᱣᱟᱜ ᱡᱟᱦᱟᱸ ᱥᱚᱝᱥᱠᱨᱤᱛᱤ ᱛᱟᱦᱮᱸ ᱠᱟᱱᱟ ᱥᱮᱫᱟᱭ, ᱥᱤᱧ ᱫᱩᱣᱟᱹᱨ ᱡᱟᱦᱟᱸ ᱠᱚ ᱞᱟᱹᱭᱫᱟ, ᱚᱱᱠᱟ ᱛᱮᱠᱚ ᱦᱮᱡ ᱟᱠᱟᱱ ᱛᱟᱦᱮᱸᱫ, ᱠᱷᱟᱭᱵᱟᱨ ᱜᱤᱨᱤ᱾ ᱦᱮᱸ᱾ ᱦᱳᱭ, ᱦᱳᱭ᱾ ᱛᱟᱦᱞᱮ ᱥᱤᱧ ᱫᱩᱣᱟᱹᱨ ᱨᱮ ᱦᱮᱡ ᱠᱟᱛᱮᱫ ᱚᱸᱰᱮᱱᱟᱜ ᱡᱟᱦᱟᱸ ᱟᱵᱚᱣᱟᱜ ᱵᱚᱥᱚᱛ ᱵᱟᱲᱤ ᱵᱷᱤᱴᱟᱹ ᱠᱚ ᱛᱟᱦᱮᱸ ᱠᱟᱱ ᱛᱟᱵᱚᱱᱟ, ᱦᱮᱸ, ᱢᱮᱱᱮᱠ ᱡᱟᱦᱟᱸ ᱫᱚ ᱥᱤᱱᱫᱷᱩ ᱥᱚᱵᱷᱚᱛᱟ ᱦᱚᱨᱚᱯᱯᱟ ᱡᱟᱦᱟᱸ ᱠᱚ ᱞᱟᱹᱭ ᱦᱚᱪᱚᱭᱮᱫᱟ᱾ ᱦᱳᱭ, ᱦᱳᱭ, ᱦᱳᱭ᱾ ᱦᱮᱸ, ᱛᱟᱦᱞᱮ ᱚᱸᱰᱮ ᱩᱱᱠᱩ ᱵᱚᱥᱚᱵᱟᱥ ᱠᱚ ᱮᱦᱚᱵ ᱠᱮᱫᱟ, ᱢᱟᱱᱮ ᱟᱹᱰᱤ ᱨᱤᱞᱟᱹᱢᱟᱞᱟ ᱡᱟᱭᱜᱟ ᱧᱮᱞ ᱠᱟᱛᱮᱫ᱾ ᱦᱮᱸ, ᱛᱟᱦᱞᱮ ᱮᱸᱰᱮᱠᱷᱟᱱ ᱚᱸᱰᱮ ᱛᱟᱦᱮᱸ ᱠᱟᱛᱮᱫ ᱜᱮ ᱩᱱᱠᱩ ᱟᱵᱚ ᱥᱟᱱᱟᱢ ᱵᱚᱸᱜᱟ ᱵᱩᱨᱩ ᱠᱚ ᱦᱟᱛᱟᱣ ᱠᱮᱫ ᱠᱚ ᱛᱟᱵᱚᱱᱟ, ᱫᱚᱠᱷᱚᱞ ᱠᱮᱫ ᱠᱚ ᱛᱟᱵᱚᱱᱟ ᱠᱚ᱾ ᱚᱸᱰᱮ ᱜᱮ ᱟᱵᱚᱨᱮᱱ ᱠᱩᱲᱤ ᱜᱤᱫᱽᱨᱟᱹ ᱠᱚᱦᱚᱸ ᱠᱚ ᱵᱟᱯᱞᱟ ᱠᱮᱫ ᱠᱚᱛᱮ ᱚᱸᱰᱮ ᱜᱮᱠᱚ ᱯᱚᱝ ᱯᱚᱝᱲᱟᱭᱮᱱᱟ᱾ ᱚᱸᱰᱮ ᱠᱷᱚᱱ ᱜᱮ ᱩᱱᱠᱩᱣᱟᱜ ᱫᱚ ᱟᱫᱚ ᱵᱷᱟᱨᱚᱛ ᱵᱚᱨᱥᱚ ᱨᱮ ᱵᱤᱪᱚᱨᱚᱱ ᱮᱦᱚᱵ ᱮᱱᱟ᱾ ᱟᱨ ᱟᱵᱚ ᱫᱚ ᱵᱤᱨ ᱥᱮᱫ ᱵᱚᱱ ᱵᱚᱞᱚ ᱤᱫᱤᱭᱮᱱᱟ᱾ ᱟᱹᱞᱤᱧ ᱫᱚ ᱢᱟᱱᱮ ᱵᱚᱸᱜᱟ ᱵᱩᱨᱩ ᱫᱤᱠ ᱫᱤᱭᱮ ᱦᱚᱸᱞᱤᱧ ᱞᱟᱹᱭᱫᱟ ᱡᱮ ᱩᱱᱤ ᱫᱚ ᱟᱵᱚᱨᱮᱱ ᱵᱚᱸᱜᱟ ᱠᱟᱱ ᱜᱮᱭᱟ ᱥᱮ ᱥᱟᱨᱟᱢ ᱵᱚᱸᱜᱟ ᱜᱮ ᱟᱵᱚᱨᱮᱱ ᱠᱟᱱᱟ ᱠᱚ᱾ ᱪᱮᱫᱟᱜ ᱥᱮ ᱡᱩᱫᱤ ᱵᱟᱝ ᱠᱟᱱᱟ ᱠᱚ, ᱟᱵᱚᱣᱟᱜ ᱚᱲᱟᱜ ᱨᱮ ᱵᱟᱠᱚ ᱥᱮᱴᱮᱨ ᱠᱚᱜᱼᱟ᱾ ᱦᱮᱸ, ᱟᱹᱞᱤᱧ ᱢᱚᱛᱚ ᱫᱚ ᱵᱟᱝ, ᱵᱷᱟᱨᱚᱛ ᱵᱚᱨᱥᱚ ᱨᱮᱱᱟᱜ ᱟᱹᱰᱤ ᱡᱟᱭᱜᱟ ᱨᱮ ᱩᱱᱠᱩ ᱠᱚ ᱨᱩᱢᱩᱜ ᱟᱠᱚ, ᱵᱷᱚᱨᱚᱱᱚᱜᱼᱟ ᱠᱚ᱾ ᱦᱮᱸ, ᱦᱚᱸᱜᱼᱚ ᱱᱚᱝᱠᱟ ᱥᱟᱢᱟᱡᱤᱠ ᱪᱟᱯ ᱠᱷᱟᱹᱛᱤᱨ ᱵᱟᱠᱚ ᱫᱮᱵᱟ ᱥᱮᱵᱟ ᱫᱟᱲᱮᱭᱟᱠᱚ ᱠᱟᱱᱟ᱾ ᱦᱮᱸ᱾ ᱦᱳᱭ, ᱟᱫᱚ ᱦᱚᱸᱜᱼᱚ ᱱᱚᱰᱮ ᱠᱟᱹᱴᱤᱡ ᱠᱟᱛᱷᱟᱧ ᱨᱟᱹᱯᱩᱫ ᱞᱮᱜᱮ, ᱱᱟᱥᱮᱱᱟᱜ ᱤᱧ ᱨᱟᱹᱯᱩᱫ ᱮᱫᱟ᱾ ᱢᱟᱱᱮ ᱡᱟᱦᱟᱸ ᱡᱩᱜᱽ ᱨᱮ ᱦᱟᱸᱜ ᱠᱟᱛᱷᱟ ᱞᱟᱹᱭ ᱠᱮᱜᱼᱟᱢ ᱥᱮ ᱵᱮᱱ ᱞᱟᱹᱭ ᱠᱮᱜᱼᱟ, ᱡᱮ ᱥᱤᱱᱫᱷᱩ ᱥᱚᱵᱷᱚᱛᱟ ᱥᱮ ᱦᱚᱨᱚᱯᱯᱟ ᱥᱮ ᱡᱟᱦᱟᱸ ᱜᱮ ᱩᱱ ᱚᱠᱛᱚ ᱨᱮᱱᱟᱜ ᱥᱤᱧ ᱫᱩᱣᱟᱹᱨ ᱵᱟᱭ ᱫᱩᱣᱟᱹᱨ ᱡᱟᱦᱟᱸ ᱠᱚᱵᱮᱱ ᱞᱟᱹᱭ ᱠᱮᱜᱼᱟ᱾ ᱟᱫᱚ ᱱᱤᱛᱚᱜ ᱢᱟ ᱡᱟᱦᱟᱸ ᱞᱮᱠᱟ ᱟᱵᱚ ᱢᱤᱫᱴᱮᱱ ᱢᱤᱫᱴᱮᱱ ᱦᱟᱹᱴᱤᱧ ᱦᱟᱯᱟᱴᱤᱧ ᱨᱮᱵᱚᱱ ᱦᱮᱡ ᱟᱠᱟᱱᱟ, ᱛᱷᱚᱠ ᱨᱮᱵᱚᱱ ᱦᱮᱡ ᱟᱠᱟᱱᱟ, ᱡᱟᱦᱟᱸ ᱞᱮᱠᱟᱛᱮ ᱟᱵᱚ ᱦᱩᱸᱰᱟᱹ ᱡᱩᱲᱩ ᱨᱮ ᱟᱵᱚ ᱵᱚᱱ ᱮᱲᱮ ᱦᱚᱪᱚᱜ ᱠᱟᱱᱟ᱾ ᱪᱮᱫ ᱞᱮᱠᱟᱧ ᱞᱟᱹᱭᱟ? ᱡᱮᱢᱚᱱ ᱵᱷᱟᱨᱚᱛ ᱫᱤᱥᱚᱢ ᱨᱮ ᱱᱤᱛᱚᱜ ᱪᱷᱚᱴᱤ ᱫᱷᱚᱨᱚᱢ ᱨᱮᱱᱟᱜ ᱠᱚᱞᱟᱢ ᱠᱳᱰ ᱢᱮᱱᱟᱜᱼᱟ, ᱢᱟᱱᱮ ᱚᱞᱨᱮᱰᱤ ᱱᱩᱠᱩ ᱫᱚᱠᱚ ᱧᱟᱢ ᱟᱠᱟᱫᱼᱟ᱾ ᱚᱠᱚᱭ ᱚᱠᱚᱭ? ᱦᱤᱱᱫᱩ, ᱠᱷᱨᱤᱥᱴᱟᱱ, ᱡᱳᱭᱱᱚ, ᱵᱳᱫᱽᱫᱷᱚ, ᱥᱤᱠᱷ ᱟᱨ ᱢᱩᱥᱞᱤᱢ᱾ ᱦᱮᱸ, ᱦᱮᱸ, ᱦᱮᱸ᱾ ᱚᱠᱚᱭ ᱫᱚᱭ ᱟᱞᱞᱟᱭᱮᱜᱼᱟ, ᱚᱠᱚᱭ ᱫᱚ ᱜᱤᱨᱡᱟ ᱨᱮ ᱢᱮᱱᱟᱭᱟ, ᱚᱠᱚᱭ ᱫᱚ ᱢᱚᱱᱫᱤᱨ ᱨᱮ ᱢᱮᱱᱟᱭᱟ, ᱚᱠᱚᱭ ᱫᱚ ᱢᱚᱥᱡᱤᱫ ᱨᱮ ᱢᱮᱱᱟᱭᱟ, ᱚᱠᱚᱭ ᱫᱚ ᱪᱟᱨᱪ ᱨᱮ ᱢᱮᱱᱟᱭᱟ᱾ ᱢᱮᱱᱠᱷᱟᱱ ᱦᱤᱱᱫᱩ ᱠᱚᱣᱟᱜ ᱡᱟᱦᱟᱸ ᱵᱚᱸᱜᱟ ᱵᱩᱨᱩ ᱠᱟᱱᱟ, ᱥᱮ ᱦᱤᱱᱫᱩ ᱠᱚᱣᱟᱜ ᱫᱷᱚᱨᱚᱢ ᱞᱟᱹᱜᱤᱫ ᱡᱟᱦᱟᱸ ᱛᱤᱱᱟᱹᱜ ᱡᱩᱲᱩ ᱦᱤᱡᱩᱜ ᱠᱟᱱᱟ, ᱪᱟᱹᱠᱨᱤ ᱡᱩᱲᱩ, ᱱᱚᱠᱨᱤ ᱡᱩᱲᱩ, ᱡᱟᱦᱟᱱᱟᱜ ᱜᱮ ᱥᱟᱝᱥᱠᱨᱤᱛᱤᱠ ᱡᱩᱲᱩ, ᱠᱤᱱᱛᱩ ᱚᱱᱟ ᱟᱵᱚ ᱫᱚ ᱟᱹᱫᱤᱵᱟᱹᱥᱤ ᱵᱟᱠᱚ ᱦᱟᱹᱴᱤᱧ ᱟᱵᱚᱱ ᱠᱟᱱᱟ᱾ ᱢᱮᱱᱠᱷᱟᱱ ᱠᱷᱨᱤᱥᱴᱟᱱ ᱠᱚ ᱡᱟᱦᱟᱸᱭ ᱠᱟᱱᱟ ᱠᱚ, ᱩᱱᱠᱩ ᱦᱚᱸ ᱟᱠᱚ ᱞᱟᱹᱜᱤᱫ ᱠᱚ ᱧᱟᱢᱮᱜᱼᱟ, ᱚᱱᱟ ᱫᱚ ᱢᱩᱥᱞᱤᱢ ᱥᱮᱫ ᱫᱚ ᱵᱟᱝ ᱪᱟᱞᱟᱜ ᱠᱟᱱᱟ᱾ ᱥᱮ ᱡᱟᱦᱟᱸᱭ, ᱡᱟᱭᱦᱳᱠ, ᱱᱚᱝᱠᱟ ᱢᱤᱫᱴᱮᱱ ᱯᱨᱤᱛᱷᱚᱠ ᱯᱨᱤᱛᱷᱚᱠ ᱠᱚ ᱦᱮᱡ ᱟᱠᱟᱱᱟ᱾ ᱢᱮᱱᱠᱷᱟᱱ ᱟᱵᱚᱣᱟᱜ ᱛᱚ ᱱᱤᱛ ᱫᱷᱟᱹᱵᱤᱡ, ᱡᱮᱦᱮᱛᱩ ᱱᱩᱠᱩ ᱫᱩᱨᱜᱟᱹ, ᱠᱟᱨᱛᱤᱠ, ᱜᱚᱱᱮᱥ, ᱥᱤᱵ, ᱞᱚᱠᱠᱷᱤ, ᱫᱩᱨᱜᱟᱹ, ᱡᱟᱭᱦᱳᱠ, ᱱᱩᱠᱩ ᱠᱚᱢᱟ ᱦᱤᱱᱫᱩ ᱨᱮᱱ ᱠᱟᱱᱟ ᱠᱚ᱾ ᱟᱫᱚ ᱟᱵᱚ ᱦᱚᱸ ᱠᱤ ᱛᱟᱦᱚᱞᱮ ᱦᱤᱱᱫᱩ ᱫᱷᱚᱨᱚᱢ ᱜᱮᱵᱚᱱ ᱞᱮᱠᱷᱟᱜᱼᱟ? ᱟᱵᱚᱣᱟᱜ ᱢᱟ ᱱᱤᱛ ᱫᱷᱟᱹᱵᱤᱡ ᱥᱚᱨᱠᱟᱨ ᱥᱟᱹᱨᱤ ᱫᱷᱚᱨᱚᱢ ᱵᱟᱭ ᱮᱢ ᱟᱠᱟᱫ ᱵᱚᱱᱟ, ᱥᱟᱨᱱᱟ ᱫᱷᱚᱨᱚᱢ ᱵᱟᱭ ᱮᱢ ᱟᱠᱟᱫ ᱵᱚᱱᱟ, ᱥᱮ ᱟᱹᱫᱤᱵᱟᱹᱥᱤ ᱵᱤᱫᱤᱱ ᱜᱚᱱᱰᱤ ᱡᱟᱦᱟᱸ ᱠᱚ ᱢᱮᱱᱮᱜᱼᱟ, ᱪᱮᱫ ᱦᱚᱸ ᱵᱟᱵᱚ ᱮᱢ ᱟᱠᱟᱫ ᱵᱚᱱᱟ᱾ ᱢᱮᱱᱠᱷᱟᱱ ᱟᱵᱚ ᱵᱚᱱ ᱮᱲᱮ ᱦᱚᱪᱚᱜ ᱠᱟᱱᱟ᱾ ᱛᱟᱦᱚᱞᱮ ᱠᱤ ᱟᱵᱚ ᱦᱚᱸ ᱦᱤᱱᱫᱩ ᱵᱚᱱ ᱚᱞᱚᱜᱼᱟ? ᱡᱮᱦᱮᱛᱩ ᱱᱤᱛᱚᱜ ᱢᱟᱨᱟᱝ ᱯᱩᱡᱟᱹ ᱠᱟᱱ ᱛᱟᱠᱚᱣᱟ ᱩᱱᱠᱩᱣᱟᱜ ᱦᱤᱱᱫᱩ, ᱢᱟᱱᱮ ᱫᱩᱨᱜᱟᱹ ᱯᱩᱡᱟᱹ᱾ ᱦᱮᱸ, ᱟᱫᱚ ᱱᱤᱛᱚᱜ ᱫᱚ ᱱᱚᱜᱼᱚ ᱱᱚᱰᱮ ᱫᱚ ᱟᱹᱰᱤ ᱢᱟᱨᱟᱝ ᱠᱟᱛᱷᱟ ᱦᱟᱸᱜ ᱵᱮᱱ ᱟᱛᱨᱮ ᱟᱠᱟᱫ ᱛᱟᱞᱟᱝᱟ᱾ ᱦᱮᱸ, ᱱᱚᱰᱮ ᱫᱚ ᱦᱤᱱᱫᱩ ᱵᱚᱞᱮ ᱠᱳᱱᱳ ᱫᱷᱚᱨᱢᱚ ᱠᱳᱱᱳ ᱩᱞᱞᱮᱠᱷ ᱵᱟᱹᱱᱩᱜᱼᱟ, ᱡᱟᱹᱛᱤ ᱠᱳᱱᱳ ᱩᱞᱞᱮᱠᱷ ᱵᱟᱹᱱᱩᱜᱼᱟ᱾ ᱚᱠᱟ ᱴᱷᱮᱱ? ᱦᱮᱸ, ᱦᱤᱱᱫᱩ ᱢᱮᱱᱛᱮ ᱠᱳᱱᱳ ᱡᱟᱹᱛᱤ ᱢᱮᱱᱟᱜ ᱠᱚᱣᱟ ᱵᱷᱟᱨᱚᱛ ᱵᱚᱨᱥᱚ ᱨᱮ? ᱟᱹᱞᱤᱧ ᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱦᱤᱱᱫᱩ ᱫᱚ ᱡᱟᱦᱟᱸ ᱥᱤᱱᱫᱷᱩ ᱥᱚᱵᱷᱚᱛᱟ, ᱦᱳᱭ, ᱦᱳᱭ᱾ ᱦᱮᱸ, ᱡᱟᱦᱟᱸ ᱫᱚ ᱟᱵᱚᱣᱟᱜ ᱥᱤᱱᱫᱷᱩ ᱥᱚᱵᱷᱚᱛᱟ ᱩᱱᱠᱩ ᱟᱠᱚ ᱠᱚ ᱫᱚᱠᱷᱚᱞ ᱠᱮᱫᱟ᱾ ᱦᱮᱸ, ᱛᱟᱨᱯᱚᱨᱮ ᱡᱟᱦᱟᱸ ᱵᱤᱵᱷᱤᱱᱱᱚ ᱵᱷᱟᱨᱚᱛ ᱵᱚᱨᱥᱚ ᱫᱟᱨᱥᱚᱱᱤᱠ ᱠᱚ ᱦᱮᱡ ᱮᱱᱟ᱾ ᱦᱳᱭ᱾ ᱦᱮᱸ, ᱩᱱᱠᱩ ᱜᱮ ᱚᱱᱟ ᱫᱚ ᱠᱚ ᱚᱞ ᱦᱚᱴᱚ ᱠᱟᱫᱟ, ᱵᱟᱠᱚ ᱩᱪᱪᱟᱨᱚᱱ ᱫᱟᱲᱮᱭᱟᱜ ᱛᱟᱦᱮᱸᱫ ᱥᱤᱱᱫᱷᱩ ᱥᱚᱵᱷᱚᱛᱟ, ᱩᱱᱠᱩ ᱜᱮ ᱤᱱᱫᱩ ᱠᱚ ᱚᱞ ᱠᱮᱫᱟ᱾ ᱛᱟᱦᱞᱮ ᱩᱱᱠᱩ ᱤᱱᱫᱩ ᱠᱷᱚᱱ ᱜᱮ ᱟᱫᱚ ᱤᱱᱫᱩ ᱡᱟᱹᱛᱤ ᱠᱚ ᱦᱩᱭᱱᱟ᱾ ᱦᱮᱸ᱾ ᱦᱳᱭ, ᱦᱳᱭ, ᱦᱚᱸᱜᱼᱚ ᱱᱚᱰᱮ ᱠᱟᱹᱴᱤᱡ ᱤᱧ ᱞᱟᱹᱭᱮᱜᱼᱟ ᱱᱟᱥᱮᱱᱟᱜ᱾ ᱩᱱᱠᱩ ᱡᱮᱢᱚᱱ, ᱦᱤᱱᱫᱩ ᱫᱚ ᱚᱠᱚᱭᱴᱟᱜ ᱤᱧ ᱞᱟᱹᱭᱮᱜᱼᱟ, ᱦᱤᱱᱫᱩ ᱫᱷᱚᱨᱢᱚ ᱨᱮᱱ ᱦᱚᱲ, ᱫᱷᱚᱨᱢᱟᱞᱚᱢᱵᱤ ᱫᱚ, ᱩᱱᱠᱩ ᱡᱮᱢᱚᱱ ᱟᱵᱚᱨᱮᱱ ᱱᱤᱛᱚᱜ ᱡᱩᱫᱤ ᱵᱟᱥᱛᱚᱵ ᱨᱤᱧ ᱞᱟᱹᱭᱟ, ᱡᱮᱢᱚᱱ ᱟᱵᱚᱨᱮᱱ, ᱢᱟᱱᱮ ᱵᱤᱨ ᱵᱟᱦᱟ ᱯᱷᱚᱨᱮᱥᱴ ᱢᱤᱱᱤᱥᱴᱟᱨ, ᱱᱩᱭ ᱫᱚ ᱟᱹᱫᱤᱵᱟᱹᱥᱤ ᱠᱟᱱᱟᱭ, ᱵᱤᱨ ᱵᱟᱦᱟ ᱦᱟᱸᱥᱫᱟ, ᱥᱮ ᱱᱩᱭ ᱟᱵᱚᱨᱮᱱ ᱡᱟᱦᱟᱸᱭ ᱫᱨᱳᱯᱚᱫᱤ ᱢᱩᱨᱢᱩ ᱢᱮᱱᱟᱭᱟ, ᱩᱱᱤ ᱦᱚᱸ ᱥᱟᱱᱛᱟᱲ ᱠᱟᱱᱟᱭ᱾ ᱦᱮᱸ᱾ ᱢᱮᱱᱠᱷᱟᱱ ᱱᱩᱠᱩ ᱡᱟᱦᱟᱸ ᱡᱩᱫᱤᱧ ᱢᱮᱱᱟ ᱢᱚᱢᱚᱛᱟ ᱵᱮᱱᱟᱨᱡᱤ, ᱪᱮᱴᱟᱨᱡᱤ, ᱵᱚᱱᱫᱳᱯᱟᱫᱽᱫᱷᱟᱭ᱾ ᱠᱟᱹᱴᱤᱡ ᱞᱤᱧ ᱫᱚᱦᱚᱭᱮᱫᱟ ᱜᱚᱝᱠᱮ, ᱦᱮᱸ, ᱡᱩᱫᱤ ᱵᱟᱭ ᱪᱟᱱᱥ ᱪᱟᱨᱡᱽ ᱪᱟᱵᱟᱜᱼᱟ, ᱟᱹᱞᱤᱧ ᱜᱮ ᱟᱹᱭᱩᱵ ᱵᱮᱲᱟ ᱦᱟᱸᱜ ᱯᱷᱳᱱ ᱠᱟᱛᱮ ᱞᱤᱧ ᱜᱟᱞᱢᱟᱨᱟᱜᱼᱟ ᱟᱵᱮᱱ ᱥᱟᱞᱟᱜ, ᱦᱮᱸ? ᱟᱪᱪᱷᱟ, ᱟᱪᱪᱷᱟ, ᱦᱮᱸ, ᱟᱨ ᱱᱚᱣᱟ ᱦᱟᱸᱜ ᱠᱟᱹᱴᱤᱡ ᱞᱟᱝ ᱨᱚᱯᱚᱲᱚᱜᱼᱟ ᱞᱟᱝ ᱵᱮᱥ ᱫᱷᱟᱨᱟ ᱛᱮ, ᱦᱳᱭ ᱥᱮ? ᱦᱮᱸ, ᱦᱮᱸ, ᱦᱮᱸ᱾ ᱱᱚᱣᱟ ᱠᱟᱨᱚᱱ ᱦᱟᱸᱜ ᱟᱵᱚᱣᱟᱜ ᱜᱟᱞᱢᱟᱨᱟᱣ ᱨᱮᱱᱟᱜ ᱠᱟᱛᱷᱟ ᱢᱮᱱᱟᱜᱼᱟ ᱱᱚᱣᱟ ᱨᱮ ᱟᱹᱰᱤ ᱩᱛᱟᱹᱨ᱾ ᱦᱮᱸ, ᱦᱮᱸ, ᱚᱵᱚᱥᱥᱳᱭ, ᱟᱹᱞᱤᱧᱟᱜ ᱦᱚᱸ ᱤᱪᱪᱷᱟᱹ ᱢᱮᱱᱟᱜᱼᱟ, ᱦᱚᱸᱜᱼᱚᱭ ᱡᱮ ᱵᱤᱵᱷᱤᱱᱱᱚ ᱡᱟᱭᱜᱟ ᱨᱮᱠᱚ ᱢᱤᱫᱴᱮᱱ ᱡᱤᱱᱤᱥ ᱞᱤᱧ ᱞᱟᱹᱭᱟ, ᱢᱟᱱᱮ ᱛᱤᱱᱟᱹᱜ ᱮᱢ ᱥᱚᱜ ᱥᱮᱴᱮᱡᱟ ᱩᱱᱟᱹᱜ ᱜᱮ ᱯᱮᱴᱮᱡ ᱫᱚ ᱥᱟᱦᱟᱜᱼᱟ ᱟᱨ ᱵᱮᱥᱟᱜ ᱦᱤᱡᱩᱜᱼᱟ᱾ ᱟᱵᱚ ᱱᱚᱣᱟ ᱠᱚ ᱵᱟᱵᱚᱱ ᱜᱟᱞᱢᱟᱨᱟᱣ ᱞᱮᱠᱷᱟᱱ ᱪᱤᱠᱟᱹᱛᱮ ᱡᱩᱛᱩᱜᱼᱟ? ᱦᱮᱸ, ᱦᱮᱸ, ᱦᱮᱸ᱾ ᱴᱷᱤᱠ ᱜᱮᱭᱟ, ᱱᱚᱣᱟ ᱦᱟᱸᱜ ᱟᱹᱞᱤᱧ ᱠᱟᱹᱢᱤ ᱞᱤᱧ ᱞᱟᱦᱟ ᱤᱫᱤᱭᱟ, ᱟᱹᱞᱤᱧᱟᱜ ᱠᱟᱹᱢᱤ, ᱟᱨ ᱟᱹᱞᱤᱧ ᱟᱵᱮᱱ ᱞᱤᱧ ᱠᱚᱱᱴᱟᱠᱴ ᱵᱮᱱᱟ, ᱴᱷᱤᱠ ᱜᱮᱭᱟ ᱜᱚᱝᱠᱮ? ᱮᱠᱫᱚᱢ, ᱦᱳᱭ, ᱢᱟ ᱡᱚᱦᱟᱨ ᱟᱨ ᱥᱟᱨᱦᱟᱣ᱾ ᱡᱚᱦᱟᱨ ᱜᱮ, ᱡᱚᱦᱟᱨ᱾ ᱦᱳᱭ᱾ মানে মা আমাকে আগে স্বপ্ন দিচ্ছিল, স্বপ্ন দিচ্ছিল 2-3 বছর আমাকে স্বপ্নই দিয়েছে, কিন্তু মা বলতো আমাকে, "তুমি পুজো আমাকে দিতে হবে, আমি মা দুর্গা, অন্য কিছু নয়, মা দুর্গা।" তারপরে আমি বলছি কি, ও মা বলছে আমাকে মূর্তি পুজো করতে হবে। আমি বলছি, "না মা, মূর্তি পুজো করলে আমার আদিবাসী সমাজে তো নেই, তাহলে আমি যদি তোমাকে মূর্তি পুজো করি, তাহলে আমাদের সমাজে এখন কি বলবে না বলবে, কে তাহলে তখন আটকাবে?" মা আমাকে বলল, "কেউ নাই, কিচ্ছু কেউ করতে পারবে না, আমি মূর্তি পূজা করো, আমি তাদেরকে আটকাবো।" তারপরে এই প্রথম পুজো যখন হচ্ছে তখন, মানে, তখন পুলিশ কেসও করে দিয়েছিল, ঝামেলা করেছিল এই গ্রামের মানুষ। তারপরে থানা থেকে আবার গেলাম, থানায় বলল, "কোনো অসুবিধা হবে না, ঝামেলা হবে না, তুমি পুজো করার মানুষ, তুমি পুজো করো, বা কেউ যদি কিছু বলে আমাদেরকে থানায় জানাবেন।" তা জানাবার, তারপরে কোনো ঝামেলা হচ্ছিল না, ভালোই পুজোটা হলো। আজ 21 বছর হচ্ছে, কোনো ঝুট ঝামেলা কোনো কিছু নেই। তা অংশগ্রহণ মানে সবাই আসে, বাইরের থেকে আসে, মানে পুরুলিয়ার থেকে আসে, মেদিনীপুর থেকে আসে, উড়িষ্যার থেকে আসে, কলকাতার থেকে আসে, বাঁকুড়ার থেকে আসে, মানে আমাদের এইদিকে যতগুলো আদিবাসী যারা শুনেছে তারাও সবাই আসে, বাঙালিরাও আসে পুজো দিতে সবাই। তা 3 দিনই খিচুড়ি প্রসাদ হয়, ভোগ প্রসাদ, মানে ফল ডলের প্রসাদও হয়, খিচুড়ি প্রসাদও হয়। কোন নিয়মে পুজো হয় এখানে? এই নিয়মটা হচ্ছে আমাদের আদিবাসী নিয়ম কিরকম পুজো হয়, ওই নিয়মে পুজোটা হয়। শুধু বলিটা হয় না? না, বলিটা হয় না। আমাদের আদিবাসী যে নিয়মে পুজো হয়, সেই নিয়মেই আমি পুজোটা করি। আর মাও ওই নিয়মে বলেছে, যে এই নিয়মে পুজো করতে হবে। তারপরে যখন মা ঠাকুর গড়াতে বললো ওর মূর্তি, তাহলে আমি কোথায় পাবো? আমি বলছি কি, তাহলে আমি তো তোমার মূর্তি গড়াতে গেলে, তাহলে এখন তো আমাদের আদিবাসীর মধ্যে তো কেউ বানায় না। তা বলছে, ঠিক আছে, আমি আমার মূর্তি গড়াবার জন্য আমি লোক এনে দিচ্ছি। তা পরদিনকে দেখছি সুনীল হেমব্রম ভুয়াখানা কাশিডির থেকে ও বিকেলবেলা আসলো। তা আমি বলছি, বাবু, তোমাকে তো আমি চিনি না। বলছে, না, আমি এখানে ঠাকুর গড়াবো। কি ঠাকুর গড়াবে? দুর্গা ঠাকুর গড়াবো। তা আমি বলছি, ঠিক আছে, তাহলে আমিও যা স্বপ্ন দেখেছি, ওকেও স্বপ্ন দিয়েছে যে আমাকে গড়াতে হবে। সে থেকে 21 বছর আজ সুনীল হেমব্রম ঠাকুর গড়াচ্ছে। আজও ওর সাথে আমিও থাকি ঠাকুর গড়াতে, যে আমরাও ওর সাথে গড়াতে, ও গড়ায়, আমরাও মাটি টাটি সব দিই। আপনার নাম? আমার নাম হচ্ছে সরস্বতী হাঁসদা।